ᱟᱠᱟᱥᱵᱟᱬᱤ, ᱠᱳᱞᱠᱟᱛᱟ, ᱜᱤᱛᱟᱧᱡᱚᱞᱤ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱚᱦᱟᱨᱟᱥᱴᱨ ᱟᱨ ᱦᱚᱨᱤᱭᱟᱬᱟ ᱵᱤᱫᱷᱟᱱ ᱥᱚᱵᱷᱟ ᱵᱟᱪᱷᱱᱟᱣ ᱨᱮᱱᱟᱜ ᱜᱟᱯᱟ ᱵᱷᱳᱴ ᱞᱮᱠᱷᱟ ᱞᱟᱹᱜᱤᱫ ᱥᱟᱱᱟᱢ ᱞᱮᱠᱟᱱ ᱠᱟᱹᱢᱤ ᱦᱚᱨᱟ ᱥᱟᱹᱛ ᱥᱟᱯᱲᱟᱣ ᱛᱚᱸᱜᱮ ᱟᱠᱟᱱᱟ᱾ 288 ᱜᱚᱴᱟᱝ ᱴᱷᱟᱶ ᱨᱮ ᱢᱚᱦᱟᱨᱟᱥᱴᱨ ᱟᱨ 90 ᱜᱚᱴᱟᱝ ᱴᱷᱟᱶ ᱨᱮ ᱦᱚᱨᱤᱭᱟᱬᱟ ᱵᱤᱫᱷᱟᱱ ᱥᱚᱵᱷᱟ ᱵᱟᱪᱷᱱᱟᱣ ᱯᱟᱨᱚᱢᱮᱱ ᱚᱛᱮ ᱢᱟᱦᱟ ᱦᱤᱞᱚᱜ ᱵᱷᱳᱴ ᱟᱛᱟᱝ ᱦᱩᱭ ᱟᱠᱟᱱᱟ᱾ ᱢᱚᱦᱟᱨᱟᱥᱴᱨ ᱨᱮ 61 ᱦᱤᱸᱥ ᱵᱷᱳᱴ ᱧᱩᱨ ᱧᱟᱢ ᱟᱠᱟᱱᱟ᱾ ᱚᱸᱰᱮ 48 ᱜᱚᱴᱟᱝ ᱵᱷᱳᱴ ᱞᱮᱠᱷᱟ ᱛᱟᱞᱢᱟ ᱡᱷᱤᱡ ᱟᱠᱟᱱᱟ᱾ ᱛᱟᱞᱢᱟ ᱨᱮ ᱵᱷᱤᱰᱤᱭᱳ ᱨᱮᱠᱚᱨᱰᱤᱝ ᱦᱩᱭᱩᱜᱚᱜᱼᱟ᱾ ᱵᱟᱪᱷᱚᱱ ᱠᱚᱢᱤᱥᱚᱱᱟᱜ ᱦᱩᱠᱩᱢ ᱞᱮᱠᱟᱛᱮ ᱩᱪᱷᱟᱱᱟ, ᱯᱨᱤᱛᱷᱚᱞᱟ, ᱠᱚᱡᱽᱞᱤ, ᱵᱤᱱ ᱟᱨ ᱱᱟᱨᱱᱟᱣᱩᱱᱰ ᱵᱤᱫᱷᱟᱱ ᱥᱚᱵᱷᱟ ᱴᱷᱟᱶ ᱨᱮ ᱢᱤᱫᱴᱟᱝ ᱠᱟᱛᱮ ᱵᱩᱛᱷ ᱨᱮ ᱛᱮᱦᱮᱧ ᱟᱨᱦᱚᱸ ᱵᱷᱳᱴ ᱟᱛᱟᱝ ᱦᱩᱭ ᱮᱱᱟ᱾ ᱥᱩᱯᱨᱤᱢ ᱠᱳᱨᱴ ᱯᱟᱦᱴᱟ ᱠᱷᱚᱱ ᱵᱟᱲᱟᱭ ᱧᱟᱢ ᱟᱠᱟᱱᱟ, ᱦᱟᱥᱟ ᱡᱟᱭᱜᱟ ᱟᱹᱢᱵᱽᱨᱟᱹᱣ ᱟᱹᱱ ᱟᱹᱨᱤ ᱪᱮᱛᱟᱱ ᱪᱮᱞᱮᱧᱡᱽ ᱠᱟᱛᱮ ᱥᱩᱯᱨᱤᱢ ᱠᱳᱨᱴ ᱨᱮᱱᱟᱜ ᱵᱮᱧᱪ ᱨᱮ ᱡᱟᱦᱟᱸ ᱥᱩᱱᱟᱹᱱᱤ ᱦᱩᱭᱩᱜᱚᱜᱼᱟ, ᱚᱱᱟ ᱨᱮ ᱵᱤᱪᱟᱹᱨᱤᱭᱟᱹ ᱚᱨᱩᱱ ᱢᱤᱥᱨᱚ ᱥᱮᱞᱮᱫ ᱮ ᱛᱟᱦᱮᱱᱟ᱾ ᱵᱤᱪᱟᱹᱨᱤᱭᱟᱹ ᱢᱤᱥᱨᱚᱣᱟᱜ ᱟᱹᱭᱩᱨ ᱥᱩᱛᱩᱜ ᱛᱮᱱᱟᱜ ᱛᱚᱞ ᱟᱠᱟᱱ ᱢᱚᱬᱮ ᱦᱚᱲ ᱥᱚᱦᱮᱫ ᱠᱚᱣᱟᱜ ᱵᱮᱧᱪ ᱱᱚᱣᱟ ᱦᱩᱠᱩᱢ ᱫᱚᱭ ᱡᱟᱹᱨᱤ ᱟᱠᱟᱫᱟ᱾ ᱚᱱᱟ ᱵᱮᱧᱪ ᱨᱮᱱ ᱟᱨᱦᱚᱸ ᱮᱴᱟᱜ ᱵᱤᱪᱟᱹᱨᱤᱭᱟᱹ ᱠᱚᱫᱚ ᱠᱚ ᱦᱩᱭᱩᱜ ᱠᱟᱱᱟ ᱤᱱᱫᱤᱨᱟ ᱵᱚᱱᱫᱳᱯᱟᱫᱷᱭᱟᱭ, ᱵᱤᱱᱤᱛ ᱥᱟᱨᱚᱱ, ᱮᱢ ᱟᱨ ᱥᱟᱦᱟ ᱟᱨ ᱮᱥ ᱨᱚᱵᱤᱱᱫᱨᱚ ᱵᱷᱟᱴ᱾ ᱡᱩᱫᱟᱹ ᱡᱩᱫᱟᱹ ᱪᱟᱹᱥᱤ ᱜᱟᱶᱛᱟ ᱥᱟᱶ ᱟᱨᱦᱚᱸ ᱟᱹᱰᱤ ᱦᱚᱲ ᱴᱷᱮᱡ ᱠᱷᱚᱱ ᱚᱱᱟ ᱥᱟᱢᱵᱤᱫᱷᱟᱱᱤᱠ ᱵᱮᱧᱪ ᱨᱮᱱᱟᱜ ᱚᱨᱩᱱ ᱢᱤᱥᱨᱟᱣᱟᱜ ᱥᱩᱱᱟᱹᱱᱤ ᱨᱮᱠᱚ ᱟᱯᱚᱛᱛᱤ ᱟᱠᱟᱫᱼᱟ᱾ ᱱᱚᱣᱟ ᱤᱫᱤ ᱠᱟᱛᱮ ᱡᱟᱦᱟᱸᱭ ᱠᱚᱠᱚ ᱟᱯᱚᱛᱛᱤ ᱟᱠᱟᱫᱼᱟ, ᱩᱱᱠᱩ ᱠᱚ ᱵᱟᱲᱟᱭ ᱦᱚᱪᱚ ᱟᱠᱟᱫ ᱠᱚᱣᱟ ᱡᱮ ᱟᱹᱱ ᱟᱹᱨᱤ ᱨᱮᱱᱟᱜ ᱥᱟᱱᱟᱢ ᱠᱩᱠᱞᱤ ᱟᱫᱟᱞᱚᱛ ᱨᱮᱜᱮ ᱥᱟᱭᱵᱚᱥᱛᱚᱜᱼᱟ᱾ ᱛᱮᱦᱮᱧ ᱢᱩᱢᱵᱟᱭ ᱨᱮ ᱵᱷᱟᱨᱚᱛ ᱨᱮᱭᱟᱜ ᱠᱨᱤᱠᱮᱴ ᱠᱚᱱᱴᱨᱳᱞ ᱵᱳᱨᱰ, BCCI ᱟᱜ ᱥᱮᱨᱢᱟ ᱯᱩᱨᱟᱹᱣ ᱥᱚᱵᱷᱟ ᱨᱮ ᱥᱚᱨᱚᱵ ᱜᱟᱝᱜᱩᱞᱤ ᱪᱟᱭᱨᱮᱛ ᱨᱮᱱᱟᱜ ᱵᱷᱟᱹᱨᱭᱟᱹᱭ ᱜᱚᱜ ᱠᱮᱫᱼᱟ᱾ ᱚᱱᱟ ᱠᱷᱟᱹᱛᱤᱨ ᱥᱩᱯᱨᱤᱢ ᱠᱳᱨᱴ ᱮ ᱵᱟᱪᱷᱟᱣ ᱞᱮᱫ 33 ᱪᱟᱸᱫᱚ ᱨᱮᱭᱟᱜ ᱥᱟᱥᱚᱱᱤᱭᱟᱹ ᱠᱚᱢᱤᱴᱤ ᱫᱚ ᱢᱩᱪᱟᱹᱫ ᱮᱱᱟ᱾ ᱥᱚᱨᱚᱵ ᱜᱟᱝᱜᱩᱞᱤ ᱫᱚᱭ ᱛᱟᱦᱮᱸ ᱠᱟᱱᱟ BCCI ᱪᱟᱭᱨᱮᱛ ᱦᱩᱫᱟᱹ ᱨᱤᱱᱤᱡ ᱢᱤᱫᱴᱟᱝ ᱩᱛᱟᱹᱨ ᱨᱟᱹᱥᱤᱭᱟᱹ᱾ ᱛᱟᱞᱢᱟ ᱥᱚᱨᱟᱥᱴᱨ ᱢᱚᱱᱛᱨᱤ ᱢᱟᱱᱚᱛᱟᱱ ᱚᱢᱤᱛ ᱥᱟᱦᱟᱭᱤᱡ ᱦᱚᱯᱚᱱ ᱡᱚᱭ ᱥᱟᱦᱟ ᱫᱚ BCCI ᱨᱤᱱᱤᱡ ᱥᱩᱛᱨᱮᱛ ᱞᱮᱠᱟᱛᱮᱭ ᱛᱟᱦᱮᱱᱟ᱾ ᱩᱛᱛᱚᱨᱟᱠᱷᱚᱸᱰ ᱨᱤᱱᱤᱡ ᱢᱚᱦᱤᱢ ᱵᱚᱨᱢᱟᱱ ᱱᱟᱣᱟᱱ ᱡᱚᱜᱚ ᱪᱟᱭᱨᱮᱛ, ᱢᱟᱨᱮᱱ BCCI ᱪᱟᱭᱨᱮᱛ ᱥᱟᱶ ᱛᱟᱞᱢᱟ ᱯᱨᱚᱛᱤᱢᱚᱱᱛᱨᱤ ᱚᱱᱩᱨᱟᱜᱽ ᱴᱷᱟᱠᱩᱨᱤᱡ ᱵᱚᱠᱚᱛ ᱛᱮᱫ ᱚᱨᱩᱱ ᱫᱷᱩᱢᱟᱞ ᱫᱚ ᱪᱟᱭᱨᱮᱛ ᱨᱮᱱᱟᱜ ᱟᱺᱜᱤᱵᱷᱟᱨ ᱮ ᱜᱚᱜ ᱟᱠᱟᱫᱼᱟ᱾ INX media ᱢᱟᱢᱞᱟ ᱨᱮ ᱠᱟᱹᱣᱰᱤ ᱦᱟᱱᱛᱮ ᱱᱟᱛᱮ ᱟᱠᱟᱫ ᱨᱮᱱᱟᱜ ᱫᱟᱭ ᱛᱮ ᱜᱩᱱᱟᱹᱦᱤ ᱪᱷᱟᱹᱴᱭᱟᱹᱨ ᱟᱠᱟᱱ ᱢᱟᱨᱮᱱ ᱛᱟᱞᱢᱟ ᱠᱟᱹᱣᱰᱤ ᱢᱚᱱᱛᱨᱤ ᱠᱚᱝᱜᱨᱮᱥ ᱱᱮᱛᱟ ᱯᱤ ᱪᱤᱫᱟᱢᱵᱚᱨᱚᱢ ᱛᱮᱦᱮᱧ ᱡᱟᱹᱢᱤᱱ ᱞᱟᱹᱜᱤᱫ ᱫᱤᱞᱞᱤ ᱦᱟᱭᱠᱳᱨᱴ ᱨᱮᱭ ᱥᱟᱢᱟᱝ ᱞᱮᱱᱟ᱾ ᱱᱚᱣᱟ ᱢᱟᱢᱞᱟ ᱥᱩᱯᱨᱤᱢ ᱠᱳᱨᱴ ᱡᱟᱹᱢᱤᱱ ᱮ ᱢᱚᱧᱡᱩᱨ ᱟᱠᱟᱫ ᱨᱮᱦᱚᱸ ᱯᱟᱨᱚᱢᱮᱱ 17 ᱚᱠᱴᱳᱵᱚᱨ ᱠᱷᱚᱱᱟᱜ ᱤᱰᱤ ᱦᱮᱯᱷᱟᱡᱚᱛ ᱨᱮ ᱢᱮᱱᱟᱭᱟ᱾ ᱚᱱᱟ ᱢᱟᱢᱞᱟ ᱨᱮ ᱥᱤᱵᱤᱟᱭ ᱩᱱᱤ ᱫᱚ ᱯᱟᱨᱚᱢᱮᱱ 21 ᱟᱜᱚᱥᱴ ᱠᱚ ᱯᱟᱠᱲᱟᱣ ᱟᱠᱟᱫᱮᱭᱟ᱾ ᱪᱤᱫᱟᱢᱵᱚᱨᱚᱢ ᱛᱟᱞᱢᱟ ᱠᱟᱹᱣᱰᱤ ᱢᱚᱱᱛᱨᱤ ᱛᱟᱦᱮᱸ ᱚᱠᱛᱚ 2007 ᱥᱟᱞᱮ ᱨᱮ ᱟᱭᱮᱱᱮᱠᱥ ᱢᱤᱰᱤᱭᱟ ᱜᱨᱩᱯ 305 ᱠᱟᱨᱳᱲ ᱴᱟᱠᱟ ᱮᱢ ᱤᱫᱤ ᱠᱟᱛᱮ ᱪᱷᱟᱹᱲ ᱥᱟᱠᱟᱢ ᱮ ᱮᱢ ᱟᱠᱟᱣᱟᱫᱮᱭᱟ ᱢᱮᱱᱛᱮ ᱟᱡᱟᱜ ᱵᱤᱨᱩᱫᱽ ᱨᱮ ᱞᱟᱹᱞᱤᱥ ᱢᱮᱱᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ ᱥᱤᱸᱜᱮ ᱢᱟᱦᱟ 21 ᱚᱠᱴᱳᱵᱚᱨ ᱦᱤᱞᱚᱜ ᱢᱚᱱ ᱠᱤ ᱵᱟᱛ ᱟᱠᱷᱲᱟ ᱨᱮ ᱥᱟᱱᱟᱢ ᱠᱚ ᱛᱟᱞᱟᱨᱮ ᱟᱡᱟᱜ ᱚᱱᱛᱚᱨ ᱠᱟᱛᱷᱟᱭ ᱪᱟᱞᱟ᱾ ᱱᱚᱨᱮᱱᱫᱨᱚ ᱢᱳᱫᱤ ᱫᱚᱥᱟᱨ ᱫᱷᱟᱣ ᱢᱟᱨᱟᱝ ᱢᱚᱱᱛᱨᱤ ᱦᱩᱭ ᱛᱟᱭᱚᱢ ᱱᱚᱣᱟ ᱫᱚ ᱢᱚᱬᱮᱭᱟᱱᱟᱜ ᱢᱚᱱ ᱠᱤ ᱵᱟᱛ᱾ 11 ᱴᱟᱲᱟᱝ ᱚᱠᱛᱚ ᱟᱠᱟᱥᱵᱟᱱᱤ ᱟᱨ ᱫᱩᱨᱫᱚᱨᱥᱚᱱ ᱨᱮᱱᱟᱜ ᱥᱟᱱᱟᱢ ᱟᱠᱷᱲᱟ ᱠᱷᱚᱱ ᱩᱪᱷᱟᱹᱱᱚᱜᱼᱟ᱾ ᱤᱱᱟᱹ ᱛᱟᱭᱚᱢ ᱜᱮ ᱩᱪᱷᱟᱹᱱᱚᱜᱼᱟ ᱴᱚᱴᱷᱟᱨᱤ ᱯᱟᱹᱨᱥᱤ ᱛᱮ᱾ ᱧᱤᱫᱟᱹ 8 ᱴᱟᱲᱟᱝ ᱚᱠᱛᱚ ᱴᱚᱴᱷᱟᱨᱤ ᱯᱟᱹᱨᱥᱤ ᱛᱮ ᱚᱱᱟ ᱨᱮᱱᱟᱜ ᱛᱚᱨᱡᱚᱢᱟ ᱩᱪᱷᱟᱹᱱᱚᱜᱼᱟ᱾ ᱠᱟᱥᱢᱤᱨ ᱨᱮ ᱥᱟᱢᱟᱝ ᱟᱠᱟᱱ ᱵᱤᱱᱤᱰ ᱨᱮ 1502 ᱛᱟᱞᱢᱟ ᱨᱮ ᱚᱱᱢᱟᱱ 1,03,000 ᱵᱤᱰᱟᱹᱦᱤ ᱵᱤᱰᱟᱹᱣ ᱨᱮᱠᱚ ᱫᱩᱲᱩᱵᱼᱟ᱾ ᱫᱟᱨᱟᱠᱟᱱ 29 ᱚᱠᱴᱳᱵᱚᱨ 10 ᱪᱟᱱᱟᱪ ᱨᱮᱱᱟᱜ ᱵᱤᱰᱟᱹᱣ ᱦᱩᱭᱩᱜᱚᱜᱼᱟ᱾ 12 ᱪᱟᱱᱟᱪ ᱨᱮᱱᱟᱜ ᱵᱤᱰᱟᱹᱣ ᱫᱚ ᱮᱛᱚᱦᱚᱵᱚᱜᱼᱟ 30 ᱚᱠᱴᱳᱵᱚᱨ᱾ 633 ᱵᱤᱰᱟᱹᱣ ᱛᱟᱞᱢᱟ ᱨᱮ 48,000 ᱵᱤᱰᱟᱹᱦᱤ ᱵᱤᱰᱟᱹᱣ ᱨᱮᱠᱚ ᱫᱩᱲᱩᱵᱼᱟ᱾ ᱨᱟᱥᱴᱨᱚᱭᱚᱛᱛᱚ ᱴᱮᱞᱤᱠᱚᱢ ᱜᱟᱶᱛᱟ ᱵᱤᱮᱥᱮᱱᱮᱞ ᱡᱤᱭᱟᱹᱣ ᱛᱟᱦᱮᱱ ᱞᱟᱹᱜᱤᱫ ᱮᱢᱴᱤᱮᱱᱮᱞ ᱥᱟᱶ ᱮ ᱢᱮᱥᱟᱭᱟ᱾ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱚᱵᱤᱥᱚᱝᱠᱚᱨ ᱯᱨᱚᱥᱟᱫᱽ ᱛᱮᱦᱮᱧ ᱱᱚᱣᱟ ᱠᱟᱛᱷᱟ ᱫᱚᱭ ᱢᱮᱱ ᱠᱮᱫᱼᱟ᱾ ᱚᱱᱟ ᱵᱮᱜᱚᱨ ᱡᱤᱭᱟᱹᱣ ᱫᱚᱦᱚᱭ ᱞᱟᱹᱜᱤᱫ ᱠᱳᱢᱯᱟᱱᱤ ᱨᱮᱱᱟᱜ 15,000 ᱠᱟᱨᱳᱲ ᱴᱟᱠᱟ ᱥᱚᱵᱷᱨᱮᱱ ᱵᱚᱱᱰ ᱟᱨ 38,000 ᱠᱟᱨᱳᱲ ᱴᱟᱠᱟ ᱨᱮᱱᱟᱜ ᱥᱚᱢᱯᱚᱛᱛᱤ ᱟᱹᱠᱷᱨᱤᱧ ᱥᱟᱶ ᱥᱟᱶᱛᱮ ᱠᱟᱹᱢᱤᱭᱟᱹ ᱠᱚ ᱟᱯᱱᱮ ᱛᱮ ᱥᱮ ᱟᱠᱚ ᱠᱩᱥᱤ ᱛᱮ ᱡᱤᱨᱟᱹᱣ ᱨᱮᱭᱟᱜ ᱠᱟᱛᱷᱟ ᱦᱚᱸ ᱢᱮᱱ ᱟᱠᱟᱱᱟ᱾ ᱯᱚᱪᱷᱤᱢ ᱛᱟᱞᱟ ᱟᱨ ᱫᱚᱠᱷᱤᱱ ᱯᱚᱪᱷᱤᱢ ᱵᱚᱝᱜᱳᱯᱥᱟᱜᱚᱨ ᱨᱮ ᱫᱟᱜ ᱨᱤᱢᱤᱞ ᱮ ᱩᱱᱟᱹᱣ ᱟᱠᱟᱫ ᱛᱮ ᱱᱤᱛᱚᱜ ᱯᱚᱪᱷᱤᱢ ᱛᱟᱞᱟ ᱵᱚᱝᱜᱳᱯᱥᱟᱜᱚᱨ ᱟᱨ ᱚᱱᱫᱷᱨᱚ ᱯᱨᱚᱫᱮᱥ ᱫᱚᱨᱭᱟ ᱫᱷᱟᱨᱮ ᱠᱚᱨᱮ ᱦᱟᱣᱟ ᱦᱟᱹᱣᱤᱜ ᱠᱟᱱᱟ᱾ ᱱᱚᱣᱟ ᱫᱚ ᱩᱛᱛᱚᱨ ᱟᱨ ᱩᱛᱛᱚᱨ ᱯᱚᱪᱷᱤᱢ ᱥᱮᱫ ᱞᱟᱦᱟ ᱠᱟᱛᱮ ᱚᱱᱫᱷᱨᱚ ᱯᱨᱚᱫᱮᱥ ᱫᱚᱨᱭᱟ ᱫᱷᱟᱨᱮ ᱟᱨ ᱵᱚᱝᱜᱳᱯᱥᱟᱜᱚᱨ ᱥᱮᱫ ᱞᱟᱦᱟ ᱤᱫᱤᱜ ᱠᱟᱱᱟ᱾ ᱱᱚᱣᱟ ᱚᱨᱥᱚᱝ ᱛᱮ ᱫᱟᱨᱟᱠᱟᱱ 26 ᱚᱠᱴᱳᱵᱚᱨ ᱦᱟᱹᱵᱤᱡ ᱯᱚᱪᱷᱤᱢ ᱵᱟᱝᱞᱟ ᱨᱮᱱᱟᱜ ᱥᱟᱱᱟᱢ ᱡᱮᱞᱟ ᱠᱚᱨᱮ ᱡᱟᱹᱲᱤ ᱫᱟᱜ ᱮ ᱟᱬᱜᱚᱭᱟ᱾ ᱱᱚᱛᱮ ᱛᱟᱨᱟᱥᱤᱧ ᱠᱷᱚᱱᱟᱜ ᱜᱮ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱡᱩᱫᱟᱹ ᱡᱩᱫᱟᱹ ᱡᱮᱞᱟ ᱠᱚᱨᱮ ᱡᱷᱤᱯᱤᱨ ᱡᱟᱹᱲᱤ ᱮᱦᱚᱵ ᱟᱠᱟᱫᱼᱟ᱾ ᱩᱛᱛᱚᱨ ᱵᱚᱝᱜᱚ ᱥᱟᱸᱜᱷᱟᱨ ᱨᱮᱱᱟᱜ ᱛᱮᱥᱟᱨ ᱢᱟᱦᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱠᱟᱨᱥᱤᱭᱟᱝ ᱨᱮ᱾ ᱛᱮᱦᱮᱧ ᱛᱟᱨᱟᱥᱤᱧ ᱠᱟᱨᱥᱤᱭᱟᱝ ᱨᱮᱱᱟᱜ ᱨᱟᱡᱽ ᱨᱟᱡᱮᱥᱣᱚᱨᱤ ᱦᱚᱞ ᱨᱮ ᱫᱟᱨᱡᱤᱞᱤᱝ ᱟᱨ ᱠᱟᱞᱤᱢᱯᱚᱝ ᱡᱮᱞᱟ ᱨᱮᱱ ᱥᱟᱥᱚᱱᱤᱭᱟᱹ ᱠᱚ ᱥᱟᱶ ᱮ ᱧᱟᱯᱟᱢᱟ᱾ ᱜᱟᱯᱟ ᱠᱚᱞᱠᱟᱛᱟ ᱛᱮ ᱨᱩᱣᱟᱹᱲ ᱦᱤᱡᱩᱜᱼᱟ᱾ ᱯᱚᱪᱷᱤᱢ ᱵᱟᱝᱞᱟ ᱥᱚᱨᱠᱟᱨ ᱵᱟᱹᱨᱩᱱ ᱨᱮ ᱢᱮᱱᱟᱜ ᱵᱳᱢᱟᱵᱟᱡᱤ ᱠᱤᱨᱤᱧ ᱟᱹᱠᱷᱨᱤᱧ ᱪᱮᱛᱟᱱ ᱰᱟᱸᱰᱚᱢ ᱨᱮᱱᱟᱜ ᱮ ᱥᱟᱭᱵᱚᱥᱛᱚ ᱟᱠᱟᱫᱼᱟ᱾ ᱯᱚᱱᱚᱛ ᱥᱟᱪᱟᱨ ᱢᱚᱱᱛᱨᱤ ᱢᱟᱱᱚᱛᱟᱱ ᱥᱳᱢᱮᱱ ᱢᱚᱦᱟᱯᱟᱛᱨᱚ ᱦᱚᱞᱟ ᱠᱳᱞᱠᱟᱛᱟ ᱨᱮ ᱢᱮᱱ ᱠᱮᱫᱼᱟ, ᱱᱚᱣᱟ ᱟᱹᱱᱟᱹᱨᱤ ᱞᱮᱠᱟᱛᱮ ᱟᱹᱨᱤ ᱠᱚ ᱛᱟᱞᱚᱢ ᱞᱮᱠᱷᱟᱡ ᱡᱚᱛᱚ ᱠᱷᱚᱱ ᱰᱷᱮᱨ 1 ᱞᱟᱠᱷ ᱴᱟᱠᱟ ᱦᱟᱹᱵᱤᱡ ᱰᱟᱸᱰᱚᱢ ᱦᱩᱭ ᱫᱟᱲᱮᱭᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱮᱞᱵᱟᱢ ᱥᱮᱨᱮᱧ ᱨᱩᱥᱤᱠᱟ ᱟᱨ ᱥᱟᱱᱛᱟᱲᱤ ᱥᱤᱱᱮᱢᱟ ᱜᱟᱭᱱᱟᱦᱟᱨᱤ ᱰᱚᱜᱚᱨ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱮᱞᱵᱟᱢ ᱥᱮᱨᱮᱧ ᱨᱩᱥᱤᱠᱟ ᱟᱨ ᱥᱟᱱᱛᱟᱲᱤ ᱥᱤᱱᱮᱢᱟ ᱜᱟᱭᱱᱟᱦᱟᱨᱤ ᱢᱟᱱᱚᱛᱤᱭᱟᱹ ᱰᱚᱜᱚᱨᱢᱩᱱᱤ ᱴᱩᱰᱩ᱾ ᱢᱟᱱᱚᱛᱤᱭᱟᱹ ᱴᱩᱰᱩ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱟᱢ ᱞᱟᱹᱭ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱨᱮᱱᱟᱜ ᱜᱳᱯᱟᱞᱯᱩᱨ ᱟᱛᱳ ᱨᱮ᱾ ᱯᱳᱥᱴ ᱚᱯᱷᱤᱥ ᱫᱚ ᱡᱚᱨᱚᱵᱟᱲᱤ ᱛᱟᱞᱮ, ᱛᱷᱟᱱᱟ ᱫᱚ ᱵᱚᱨᱚ᱾ ᱡᱮᱞᱟ ᱫᱚ ᱯᱩᱨᱩᱞᱤᱭᱟᱹ? ᱦᱮᱸ, ᱡᱮᱞᱟ ᱫᱚ ᱯᱩᱨᱩᱞᱤᱭᱟᱹ᱾ ᱟᱪᱪᱷᱟ, ᱱᱤᱛᱚᱜ ᱪᱮᱫ ᱠᱚᱢ ᱠᱟᱹᱢᱤᱭᱮᱫᱟ? ᱱᱤᱛᱚᱜ ᱠᱟᱹᱢᱤ ᱢᱮᱱᱛᱮ ᱫᱚ ᱟᱵᱚ ᱥᱟᱱᱛᱟᱲᱤ ᱛᱮᱜᱮ ᱜᱨᱮᱡᱩᱭᱮᱥᱚᱱᱤᱧ ᱠᱚᱢᱯᱞᱤᱴ ᱠᱟᱜᱼᱟ᱾ ᱛᱚ ᱟᱫᱚ ᱦᱟᱸᱜ ᱚᱱᱟ ᱚᱨᱡᱚ ᱜᱮ ᱛᱟᱺᱜᱤ ᱠᱟᱜ ᱟᱹᱧ᱾ ᱯᱟᱥ ᱞᱮᱠᱷᱟᱱᱮᱢ ᱪᱮᱫ ᱟᱨ ᱞᱟᱯᱷᱟᱝ ᱥᱮᱫ ᱮᱢ ᱯᱟᱲᱦᱟᱜᱼᱟ? ᱮᱢ.ᱮ. ᱠᱚᱢ ᱯᱟᱲᱦᱟᱜᱼᱟ? ᱦᱳᱭ, ᱦᱳᱭ᱾ ᱚᱱᱠᱟᱱᱟᱜ ᱢᱚᱱᱥᱩᱵᱟᱹ ᱢᱮᱱᱟᱜ ᱛᱟᱢᱟ? ᱦᱮᱸ, ᱢᱮᱱᱟᱜ ᱛᱤᱧᱟᱹ᱾ ᱟᱹᱰᱤ ᱱᱟᱯᱟᱭ, ᱟᱢ ᱯᱟᱥᱟᱢ, ᱱᱚᱣᱟ ᱟᱞᱮᱭᱟᱜ ᱪᱟᱸᱫᱳ ᱴᱷᱮᱱ ᱱᱮᱦᱚᱨ ᱛᱟᱦᱮᱱ ᱠᱟᱱᱟ, ᱟᱢ ᱯᱟᱥ ᱛᱟᱵᱚᱱ ᱢᱮ, ᱥᱟᱱᱛᱟᱲᱤ ᱛᱮ ᱮᱢ.ᱮ. ᱠᱚᱨᱟᱣ ᱛᱟᱵᱚᱱ ᱢᱮ᱾ ᱟᱢᱟᱜ ᱠᱤ ᱠᱳᱱᱳ ᱠᱩᱠᱢᱩ ᱢᱮᱱᱟᱜᱼᱟ ᱥᱟᱱᱛᱟᱲᱤ ᱛᱮ ᱮᱢ.ᱮ. ᱠᱟᱛᱮᱫ ᱡᱟᱦᱟᱱᱟᱜ ᱮᱢ ᱠᱟᱹᱢᱤᱭᱟ ᱥᱮ ᱟᱢ ᱥᱮᱨᱮᱧ ᱨᱮᱜᱮ ᱡᱚᱯᱲᱟᱣ ᱮᱢ ᱛᱟᱦᱮᱱᱟ? ᱠᱷᱚᱡᱚᱜ ᱟᱹᱧ ᱡᱮ ᱡᱟᱦᱟᱱᱟᱜ ᱠᱟᱹᱢᱤ ᱠᱚ ᱧᱟᱢ ᱨᱮᱱᱟᱜ, ᱟᱨ ᱡᱟᱹᱥᱛᱤ ᱠᱟᱭ ᱛᱮᱫᱚ ᱤᱧ ᱫᱚ ᱴᱤᱪᱟᱨ ᱨᱮᱱᱟᱜ ᱜᱮ ᱩᱭᱦᱟᱹᱨ ᱵᱷᱟᱵᱽᱱᱟ, ᱡᱟᱛᱮ ᱥᱟᱱᱛᱟᱲᱤ ᱛᱮᱜᱮ ᱟᱨᱦᱚᱸᱧ ᱱᱚᱝᱠᱟ ᱤᱧ ᱡᱟᱦᱟᱸ ᱞᱮᱠᱟ ᱵᱟᱰᱟᱭᱮᱫ ᱟᱹᱧ, ᱟᱨᱦᱚᱸ ᱠᱚ ᱵᱟᱰᱟᱭᱮᱫ ᱠᱚ, ᱟᱨᱦᱚᱸ ᱤᱧ ᱴᱷᱮᱱ ᱠᱷᱚᱱ ᱟᱨᱦᱚᱸᱧ ᱪᱮᱫ ᱫᱟᱲᱮᱭᱟᱠᱚ ᱢᱟ᱾ ᱟᱨ ᱮᱱᱮᱡ ᱥᱮᱨᱮᱧ ᱫᱚ ᱱᱚᱝᱠᱟ ᱜᱮ ᱛᱟᱦᱮᱱ ᱛᱟᱦᱮᱱ ᱛᱟᱢ ᱢᱟ, ᱱᱚᱣᱟ ᱜᱮ ᱟᱢᱟᱜ ᱠᱩᱠᱢᱩ ᱛᱟᱢ ᱛᱟᱦᱮᱱᱟ, ᱱᱚᱣᱟ ᱦᱚᱸ ᱟᱞᱮᱭᱟᱜ ᱤᱪᱪᱷᱟᱹ ᱛᱟᱞᱮ, ᱟᱢ ᱫᱚᱦᱚ ᱤᱫᱤ ᱢᱮ᱾ ᱟᱪᱪᱷᱟ, ᱱᱚᱜᱼᱚᱭ ᱡᱮ ᱟᱢ ᱥᱮᱨᱮᱧ ᱮᱫᱟᱢ, ᱥᱮᱨᱮᱧ ᱫᱚ ᱛᱤᱥ ᱠᱷᱚᱱᱮᱢ ᱮᱛᱚᱦᱚᱵ ᱟᱠᱟᱫᱟ? ᱟᱹᱰᱤ ᱦᱩᱰᱤᱧ ᱠᱷᱚᱱ᱾ ᱮᱠᱫᱚᱢ ᱜᱤᱫᱽᱨᱟᱹ ᱩᱢᱮᱨ ᱠᱷᱚᱱ? ᱦᱮᱸ, ᱮᱠᱫᱚᱢ ᱜᱤᱫᱽᱨᱟᱹ ᱩᱢᱮᱨ ᱠᱷᱚᱱ᱾ ᱡᱚᱠᱷᱚᱱ ᱠᱷᱚᱱ ᱜᱮ ᱤᱧ ᱩᱭᱦᱟᱹᱨ ᱧᱟᱢ ᱠᱟᱹᱧ ᱟᱨ ᱪᱮᱫ ᱥᱮ ᱫᱤᱥᱟᱹ ᱠᱟᱜ ᱟᱹᱧ, ᱩᱱ ᱠᱷᱚᱱᱟᱜ ᱜᱮ ᱟᱞᱮ ᱚᱲᱟᱜ ᱨᱮᱱ ᱫᱚ ᱡᱚᱛᱚ ᱜᱮ ᱮᱱᱮᱡ ᱥᱮᱨᱮᱧ ᱜᱤᱧ ᱧᱟᱢ ᱠᱟᱜ ᱠᱚᱣᱟ᱾ ᱭᱩ ᱵᱟᱵᱟ? ᱦᱮᱸ, ᱵᱟᱱᱟ ᱦᱚᱲ ᱜᱮ᱾ ᱟᱪᱪᱷᱟ, ᱢᱟᱱᱮ ᱮᱱᱮᱡ ᱥᱮᱨᱮᱧ ᱜᱷᱟᱨᱚᱸᱡᱽ ᱠᱷᱚᱱ ᱜᱮ ᱟᱢ ᱫᱚᱢ ᱦᱟᱨᱟ ᱟᱠᱟᱱᱟ? ᱜᱚᱲᱚᱢ ᱦᱟᱲᱟᱢ ᱵᱤᱫᱟᱹᱞ ᱠᱷᱚᱱᱟᱜ ᱜᱮ ᱟᱞᱮ ᱫᱚ ᱡᱚᱛᱚ ᱦᱚᱲ ᱜᱮ, ᱢᱟᱨᱟᱝᱵᱟ ᱛᱟᱹᱠᱤᱱ ᱢᱮᱱᱟᱜ ᱠᱤᱱᱟ, ᱥᱟᱹᱡᱽᱞᱟᱹ ᱵᱟ ᱛᱟᱹᱠᱤᱱ, ᱦᱚᱯᱚᱱ ᱵᱟ ᱛᱟᱹᱠᱤᱱ, ᱟᱭᱳ ᱵᱟᱵᱟ, ᱡᱚᱛᱚ ᱜᱮ ᱟᱞᱮ ᱫᱚ᱾ ᱛᱚ ᱚᱲᱟᱜ ᱠᱷᱚᱱ ᱜᱮᱢ ᱥᱮᱬᱟ ᱟᱠᱟᱫᱟ ᱥᱮ ᱡᱟᱦᱟᱸᱭ ᱢᱤᱫᱴᱟᱝ ᱜᱩᱨᱩ ᱢᱮᱱᱟᱭ ᱛᱟᱢᱟ ᱥᱮᱨᱮᱧ ᱥᱮᱬᱟ ᱞᱟᱹᱜᱤᱫ ᱛᱮ? ᱜᱩᱨᱩ ᱫᱚ ᱚᱱᱠᱟ ᱞᱮᱠᱟ ᱛᱮᱫᱚ ᱵᱟᱵᱟ ᱠᱟᱱ ᱛᱤᱧᱟᱭ᱾ ᱛᱚ ᱟᱨᱦᱚᱸ ᱚᱲᱟᱜ ᱦᱚᱲ ᱡᱚᱛᱚ ᱦᱚᱲ ᱞᱮᱠᱟ ᱜᱮ᱾ ᱢᱟᱱᱮ ᱵᱟᱵᱟᱣᱟᱜ ᱧᱩᱛᱩᱢ ᱫᱚ? ᱚᱱᱤᱞ ᱵᱚᱨᱚᱱ ᱴᱩᱰᱩ᱾ ᱛᱟᱦᱞᱮ ᱵᱟᱵᱟ ᱴᱷᱮᱱ ᱠᱷᱚᱱ ᱜᱮ ᱟᱢ ᱢᱚᱴᱟᱢᱩᱴᱤᱢ ᱥᱮᱬᱟ ᱟᱠᱟᱫᱟ, ᱵᱟᱵᱟ ᱜᱮ ᱜᱩᱨᱩ ᱢᱮᱱᱛᱮᱢ ᱢᱚᱱᱮᱭᱮᱭᱟ᱾ ᱦᱳᱭ, ᱦᱳᱭ᱾ ᱟᱹᱰᱤ ᱦᱩᱰᱤᱧ ᱩᱢᱮᱨ ᱠᱷᱚᱱ ᱥᱮᱨᱮᱧ ᱠᱚᱢ ᱪᱟᱨᱪᱟ ᱟᱹᱜᱩᱭᱮᱫᱟ, ᱟᱨ ᱮᱞᱵᱟᱢ ᱱᱚᱜᱼᱚᱭ ᱡᱮ ᱛᱮᱭᱟᱨ ᱦᱩᱭᱩᱜᱼᱟ, ᱦᱚᱸᱜᱼᱚ ᱱᱚᱣᱟ ᱫᱚ ᱛᱤᱥ ᱠᱷᱚᱱ ᱟᱢᱟᱜ ᱫᱤᱥᱟᱹ ᱨᱮ ᱦᱮᱡ ᱮᱱ ᱛᱟᱢᱟ ᱡᱮ ᱮᱞᱵᱟᱢ ᱤᱧ ᱦᱚᱸ ᱛᱮᱭᱟᱨ ᱦᱩᱭᱩᱜ ᱛᱤᱧᱟ? ᱚᱱᱟ ᱫᱚ ᱞᱟᱦᱟ ᱠᱷᱚᱱᱟᱜ ᱜᱮ ᱩᱭᱦᱟᱹᱨ ᱫᱚ ᱛᱟᱦᱮᱸ ᱠᱟᱱᱟ᱾ ᱟᱫᱚ ᱡᱟᱹᱥᱛᱤ ᱠᱟᱭ ᱛᱮᱫᱚ ᱡᱚᱠᱷᱚᱱ ᱤᱧ ᱯᱷᱟᱥᱴ ᱤᱭᱟᱨ ᱨᱤᱧ ᱯᱟᱲᱦᱟᱜᱼᱟ, ᱩᱱ ᱠᱷᱚᱱᱟᱜ ᱜᱮ ᱟᱨ ᱪᱮᱫ᱾ ᱢᱟᱱᱮ ᱢᱟᱲᱟᱝ ᱛᱮᱫᱚ ᱛᱟᱦᱮᱸ ᱠᱟᱱ ᱨᱮᱦᱚᱸ, ᱳᱭ ᱧᱮᱞ ᱛᱟᱦᱮᱸᱜ ᱤᱧ ᱵᱷᱤᱰᱤᱭᱳ ᱠᱚ, ᱤᱧ ᱦᱚᱸ ᱩᱭᱦᱟᱹᱨ ᱛᱟᱦᱮᱸᱜ ᱤᱧ ᱡᱮ ᱤᱧ ᱦᱚᱸ ᱱᱚᱝᱠᱟᱧ ᱠᱚᱨᱟᱣ ᱞᱮᱠᱷᱟᱱ ᱯᱟᱞᱮᱱ ᱱᱟᱯᱟᱭᱚᱜᱼᱟ᱾ ᱟᱫᱚ ᱫᱟᱣ ᱧᱟᱢ ᱠᱮᱜ ᱟᱹᱧ ᱯᱷᱟᱥᱴ ᱤᱭᱟᱨ ᱨᱮ ᱡᱚᱠᱷᱚᱱ 2016 ᱠᱷᱚᱱᱟᱜ ᱟᱨ ᱪᱮᱫ᱾ ᱟᱪᱪᱷᱟ, ᱚᱠᱟ ᱠᱚᱞᱮᱡᱽ ᱠᱷᱚᱱᱮᱢ ᱯᱟᱲᱦᱟᱜ ᱛᱟᱦᱮᱸᱫ? ᱤᱧ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱯᱤᱨᱳᱞᱜᱟᱲᱤ᱾ ᱯᱤᱨᱳᱞᱜᱟᱲᱤ ᱢᱳᱲ, ᱦᱮᱸ᱾ ᱵᱟᱸᱠᱩᱲᱟ ᱡᱮᱞᱟ᱾ ᱦᱳᱭ᱾ ᱟᱪᱪᱷᱟ, ᱦᱮᱸ, ᱥᱮᱨᱮᱧ ᱨᱮᱱᱟᱜ ᱠᱟᱛᱷᱟ ᱞᱟᱝ ᱜᱟᱞᱢᱟᱨᱟᱣ ᱠᱟᱱ ᱛᱟᱦᱮᱸᱫ᱾ ᱟᱢ ᱮᱞᱵᱟᱢ ᱨᱮᱱᱟᱜ ᱠᱟᱛᱷᱟ ᱫᱤᱥᱟᱹ ᱨᱮ ᱦᱮᱡ ᱟᱫ ᱢᱮᱭᱟ ᱟᱢ ᱡᱚᱠᱷᱚᱱ ᱯᱷᱟᱥᱴ ᱤᱭᱟᱨ ᱨᱮᱢ ᱯᱟᱲᱦᱟᱜ, ᱩᱱ ᱠᱷᱚᱱ᱾ ᱟᱢᱟᱜ ᱯᱳᱭᱞᱳ ᱮᱞᱵᱟᱢ ᱫᱚ ᱛᱤᱥ ᱥᱚᱫᱚᱨ ᱞᱮᱱᱟ? ᱯᱳᱭᱞᱳ ᱮᱞᱵᱟᱢ ᱫᱚ 2016 ᱨᱮ, ᱢᱟᱱᱮ ᱡᱟᱦᱟᱸ ᱨᱮ ᱮᱠᱴᱤᱝ ᱠᱟᱜ ᱟᱹᱧ, ᱚᱱᱟ ᱫᱚ ᱱᱟᱞᱚᱢ ᱵᱟᱹᱜᱤᱭᱟᱹᱧᱟ᱾ ᱟᱨ ᱥᱮᱨᱮᱧ ᱫᱚ 2010 ᱵᱟᱠᱷᱟᱱ 12 ᱱᱚᱝᱠᱟ ᱥᱮᱨᱮᱧ ᱠᱟᱜ ᱟᱹᱧ ᱯᱳᱭᱞᱳ ᱮᱱᱟ ᱰᱚᱜᱚᱨ ᱨᱮᱱᱟᱜ ᱚᱱᱟᱨᱮ᱾ ᱟᱨ ᱛᱤᱱᱟᱹᱜ ᱜᱟᱱ ᱮᱞᱵᱟᱢ ᱚᱰᱚᱠ ᱠᱟᱱ ᱛᱟᱢᱟ? 12-15 ᱱᱚᱝᱠᱟ᱾ ᱢᱤᱫᱴᱟᱝ ᱵᱟᱨᱭᱟ ᱧᱩᱛᱩᱢ ᱞᱟᱹᱭ ᱫᱟᱲᱮᱭᱟᱜ ᱟᱢ ᱮᱞᱵᱟᱢ ᱨᱮᱱᱟᱜ? ᱵᱟᱦᱟ ᱢᱟᱹᱞᱤ 1, ᱵᱟᱦᱟ ᱢᱟᱹᱞᱤ 2, ᱛᱟᱨᱯᱚᱨ ᱪᱷᱮᱢᱮᱠ ᱪᱷᱮᱢᱮᱠ, ᱯᱚᱨᱫᱮᱥᱤ ᱯᱮᱲᱟ, ᱱᱟᱞᱚᱢ ᱵᱟᱹᱜᱤᱭᱟᱹᱧᱟ, ᱜᱟᱞᱟᱝ ᱢᱟᱞᱟ, ᱟᱨ ᱵᱟᱦᱟ ᱢᱟᱹᱞᱤ᱾ ᱦᱮᱸ, ᱵᱟᱦᱟ ᱢᱟᱹᱞᱤ, ᱟᱪᱪᱷᱟ᱾ ᱵᱟᱦᱟ ᱢᱟᱹᱞᱤ, ᱚᱠᱚᱭ ᱟᱪᱪᱷᱟ, ᱱᱚᱜᱼᱚᱭ ᱡᱮ ᱱᱩᱱᱟᱹᱜ ᱮᱞᱵᱟᱢ ᱟᱢ ᱚᱰᱚᱠ ᱠᱟᱫᱟᱢ, ᱥᱮᱨᱮᱧ ᱠᱟᱫᱟᱢ ᱱᱚᱣᱟ ᱮᱞᱵᱟᱢ ᱨᱮ, ᱟᱨ ᱱᱚᱣᱟ ᱥᱮᱨᱮᱧ ᱠᱚᱫᱚ ᱟᱵᱚᱣᱟᱜ ᱥᱮᱫᱟᱭ ᱥᱮᱨᱮᱧ ᱥᱮ ᱱᱟᱦᱟᱜ ᱥᱮᱨᱮᱧ ᱛᱮᱢ ᱜᱟᱵᱟᱱ ᱟᱠᱟᱫᱟ? ᱵᱟᱱᱟᱨ ᱢᱮᱥᱟ ᱠᱟᱛᱮ ᱜᱮ ᱢᱮᱱᱟᱜ ᱟᱠᱟᱫᱼᱟ᱾ ᱢᱟᱱᱮ ᱠᱤᱪᱷᱩ ᱥᱮᱨᱮᱧ ᱠᱚᱫᱚ ᱢᱮᱱᱟᱜ ᱟᱠᱟᱫᱼᱟ ᱥᱮᱫᱟᱭ ᱟᱵᱚᱣᱟᱜ ᱫᱚᱝ, ᱞᱟᱜᱽᱲᱮ, ᱵᱟᱦᱟ, ᱥᱚᱨᱦᱟᱭ, ᱚᱱᱟ ᱠᱚ ᱪᱮᱛᱟᱱ ᱨᱮ, ᱟᱨ ᱠᱤᱪᱷᱩ ᱫᱚ ᱢᱚᱰᱟᱨᱱ᱾ ᱟᱨ ᱱᱤᱛᱚᱜ ᱫᱚ ᱪᱮᱫ ᱮᱢ ᱥᱮᱨᱮᱧ ᱮᱫᱟ ᱟᱢ? ᱢᱚᱰᱟᱨᱱ ᱜᱮ ᱡᱟᱹᱥᱛᱤ ᱟᱢ ᱥᱮᱨᱮᱧ ᱮᱫᱟᱢ ᱥᱮ ᱟᱵᱚᱣᱟᱜ ᱥᱮᱫᱟᱭᱟᱜ ᱦᱚᱸᱢ ᱥᱮᱨᱮᱧ ᱮᱫᱟ? ᱟᱵᱚᱣᱟᱜ ᱜᱮ ᱠᱟᱹᱴᱤᱡ ᱡᱟᱹᱥᱛᱤ ᱧᱚᱜ ᱫᱚ ᱟᱨ ᱪᱮᱫ᱾ ᱟᱵᱚᱣᱟᱜ ᱥᱮᱫᱟᱭᱟᱜ ᱥᱮᱨᱮᱧ ᱜᱮ ᱡᱟᱹᱥᱛᱤ ᱧᱚᱜ ᱛᱮᱢ ᱪᱟᱨᱪᱟᱭᱮᱫᱟᱢ, ᱥᱮᱨᱮᱧ ᱮᱫᱟᱢ᱾ ᱟᱵᱚᱣᱟᱜ ᱡᱟᱦᱟᱸ ᱢᱟᱨᱮ ᱥᱮᱨᱮᱧ ᱠᱟᱱ ᱛᱟᱵᱚᱱᱟ, ᱚᱱᱟ ᱨᱮᱱᱟᱜ ᱫᱚ ᱚᱠᱟᱴᱟᱜ ᱮᱞᱵᱟᱢ ᱠᱟᱱᱟ? ᱟᱢ ᱮᱞᱵᱟᱢ ᱩᱰᱩᱠ ᱠᱟᱫᱟᱢ ᱥᱮᱫᱟᱭ ᱥᱮᱨᱮᱧ ᱨᱮᱱᱟᱜ? ᱥᱩᱫᱷᱩ ᱥᱮᱫᱟᱭ ᱥᱮᱨᱮᱧ ᱢᱮᱱᱟᱜ ᱟᱠᱟᱫᱼᱟ ᱚᱱᱠᱟ ᱫᱚ ᱵᱟᱹᱱᱩᱜᱼᱟ, ᱵᱟᱱᱟᱨ ᱢᱮᱥᱟ ᱠᱟᱛᱮ ᱜᱮ ᱟᱨ ᱪᱮᱫ᱾ ᱟᱪᱪᱷᱟ, ᱰᱚᱜᱚᱨ, ᱞᱟᱹᱭ ᱟᱞᱮ ᱢᱮ, ᱱᱚᱜᱼᱚᱭ ᱡᱮ ᱟᱢ ᱥᱮᱫᱟᱭ ᱥᱮᱨᱮᱧ ᱦᱚᱸᱢ ᱥᱮᱨᱮᱧ ᱮᱫᱟ, ᱱᱟᱦᱟᱜ ᱥᱮᱨᱮᱧ ᱦᱚᱸᱢ ᱥᱮᱨᱮᱧ ᱮᱫᱟ, ᱟᱢ ᱱᱟᱦᱟᱜ ᱥᱮᱫ ᱪᱮᱫᱟᱜ ᱮᱢ, ᱱᱚᱣᱟ ᱜᱮ ᱪᱮᱫᱟᱜ ᱮᱢ ᱵᱟᱪᱷᱟᱣ ᱠᱮᱫᱟ? ᱱᱟᱦᱟᱜ ᱥᱮᱫ? ᱦᱮᱸ᱾ ᱯᱩᱨᱟᱹ ᱡᱮᱧ ᱵᱟᱪᱷᱟᱣ ᱩᱛᱟᱹᱨ ᱠᱟᱜᱼᱟ ᱚᱱᱠᱟ ᱫᱚ ᱵᱟᱝ ᱠᱟᱱᱟ᱾ ᱛᱚ ᱱᱚᱣᱟ ᱫᱚ ᱟᱸᱡᱚᱢᱤᱭᱟᱹ ᱠᱚᱣᱟᱜ᱾ ᱩᱱᱠᱩ ᱠᱚᱣᱟᱜ ᱫᱟᱹᱵᱤ ᱞᱮᱠᱟᱛᱮ, ᱦᱳᱭ, ᱩᱱᱠᱩ ᱠᱚᱣᱟᱜ ᱰᱤᱢᱟᱱᱰ ᱞᱮᱠᱟᱛᱮ, ᱩᱱᱠᱩ ᱠᱚᱣᱟᱜ ᱰᱤᱢᱟᱱᱰ ᱞᱮᱠᱟᱛᱮ᱾ ᱟᱪᱪᱷᱟ, ᱱᱚᱝᱠᱟ ᱠᱤ ᱟᱢᱟᱜ ᱫᱤᱥᱟᱹ ᱢᱮᱱᱟᱜ ᱛᱟᱢᱟ, ᱡᱟᱦᱟᱸ ᱨᱮᱢ ᱥᱮᱨᱮᱧ ᱮᱫᱟ, ᱡᱟᱦᱟᱸ ᱯᱷᱟᱝᱥᱚᱱ ᱨᱮ ᱟᱢ ᱥᱮᱨᱮᱧ ᱮᱫᱟᱢ, ᱚᱸᱰᱮ ᱡᱟᱦᱟᱸᱭ ᱟᱸᱡᱚᱢᱤᱭᱟᱹ ᱠᱚ ᱠᱟᱱᱟ ᱠᱚ, ᱧᱮᱧᱮᱞᱤᱭᱟᱹ ᱠᱚ ᱠᱟᱱᱟ ᱠᱚ, ᱩᱱᱠᱩ ᱠᱚ ᱰᱤᱢᱟᱱᱰ ᱮᱫᱟ ᱠᱚ, ᱭᱟ, ᱟᱢ ᱱᱟᱦᱟᱜ ᱥᱮᱨᱮᱧ ᱢᱮ, ᱱᱚᱝᱠᱟ ᱦᱩᱭ ᱵᱟᱲᱟ ᱟᱠᱟᱱᱟ? ᱡᱟᱹᱥᱛᱤ ᱫᱚ ᱵᱟᱝ ᱦᱩᱭ ᱠᱟᱱᱟ, ᱛᱚ ᱢᱤᱫᱴᱟᱝ ᱵᱟᱨᱭᱟ ᱨᱮ ᱦᱩᱭ ᱠᱟᱱᱟ ᱟᱨ ᱪᱮᱫ᱾ ᱱᱟᱦᱟᱜ ᱥᱮᱨᱮᱧ ᱠᱚ ᱰᱤᱢᱟᱱᱰ ᱮᱫᱟ ᱠᱚ? ᱦᱮᱸ, ᱦᱮᱸ᱾ ᱟᱪᱪᱷᱟ᱾ ᱛᱟᱦᱚᱞᱮ ᱛᱚ, ᱰᱚᱜᱚᱨ, ᱟᱞᱮ ᱦᱚᱸ ᱟᱸᱡᱚᱢ ᱵᱩᱡᱷᱟᱹᱣᱮᱫ ᱞᱮᱭᱟ ᱢᱤᱫᱴᱟᱝ ᱱᱟᱦᱟᱜ ᱥᱮᱨᱮᱧ ᱚᱠᱟ ᱞᱮᱠᱟ ᱟᱢ ᱠᱚᱢᱯᱳᱡᱤᱥᱚᱱ ᱟᱠᱟᱫᱟᱢ, ᱱᱟᱦᱟᱜ ᱥᱮᱨᱮᱧ ᱮᱞᱵᱟᱢ ᱠᱷᱚᱱᱟᱜ ᱢᱤᱫᱴᱟᱝ ᱡᱩᱫᱤ ᱵᱟᱨ ᱞᱟᱭᱤᱱ ᱜᱟᱱ ᱟᱢ ᱥᱮᱨᱮᱧ ᱠᱟᱛᱮᱢ ᱟᱸᱡᱚᱢ ᱫᱟᱲᱮᱭᱟᱞᱮᱭᱟ? ᱤᱧᱟᱹᱜ ᱯᱳᱭᱞᱳ ᱠᱮᱥᱮᱴ ᱮᱱᱟ ᱰᱚᱜᱚᱨ ᱨᱮᱱᱟᱜ, ᱚᱱᱟ ᱠᱷᱚᱱᱟᱜ ᱛᱤᱧ᱾ ᱵᱟᱵᱟ ᱚᱞ ᱜᱮ ᱛᱟᱦᱮᱸ ᱠᱟᱱᱟ ᱚᱱᱟ ᱫᱚ᱾ ᱦᱚᱨᱚᱜ ᱨᱮᱦᱚᱸᱢ ᱨᱩᱯᱟᱹ ᱥᱚᱱᱟ, ᱮᱱᱟ ᱥᱟᱭᱟ ᱥᱟᱹᱲᱤ ᱡᱩᱛᱟᱹ ᱡᱟᱢᱟ, ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱥᱤᱸᱫᱩᱨ ᱵᱮᱜᱚᱨ ᱵᱟᱪᱚᱢ ᱥᱚᱵᱷᱟᱜᱼᱟᱱᱟ, ᱮᱱᱟ ᱛᱟᱞᱟ ᱢᱟᱹᱭᱱᱟ, ᱮᱱᱟ ᱛᱟᱞᱟ ᱢᱟᱹᱭᱱᱟ, ᱮᱱᱟ ᱥᱤᱸᱫᱩᱨ ᱵᱮᱜᱚᱨ ᱵᱟᱪᱚᱢ ᱥᱚᱵᱷᱟᱜᱼᱟᱱᱟ᱾ ᱱᱚᱣᱟ ᱫᱚ ᱚᱠᱚᱭᱟᱜ ᱠᱚᱢᱯᱳᱡᱤᱥᱚᱱ ᱠᱟᱱᱟ? ᱟᱨ ᱱᱚᱣᱟ ᱫᱚ ᱦᱩᱭ ᱞᱮᱱᱟ ᱥᱮᱢᱡᱤ ᱴᱷᱮᱱ ᱠᱷᱚᱱᱟᱜ᱾ ᱥᱮᱢᱡᱤ ᱫᱚ ᱚᱠᱚᱭ? ᱵᱟᱸᱠᱩᱲᱟ ᱥᱴᱩᱰᱤᱭᱳ ᱠᱷᱚᱱᱟᱜ᱾ ᱵᱟᱸᱠᱩᱲᱟ ᱱᱚᱰᱮ ᱨᱮᱠᱚᱨᱰᱤᱝ ᱦᱩᱭ ᱞᱮᱱᱟ? ᱦᱳᱭ, ᱦᱳᱭ᱾ ᱱᱚᱜᱼᱚᱭ ᱡᱮ ᱥᱮᱨᱮᱧ ᱚᱠᱚᱭᱮ ᱜᱟᱵᱟᱱ ᱟᱠᱟᱫᱟ ᱱᱚᱣᱟ? ᱱᱚᱣᱟ ᱫᱚ ᱵᱟᱵᱟᱣᱟᱜ ᱜᱟᱵᱟᱱ ᱥᱮᱨᱮᱧ ᱠᱟᱱᱟ᱾ ᱵᱟᱵᱟᱣᱟᱜ ᱜᱟᱵᱟᱱ ᱥᱮᱨᱮᱧ ᱠᱟᱱᱟ᱾ ᱦᱮᱸ᱾ ᱟᱪᱪᱷᱟ, ᱥᱮᱨᱮᱧ ᱮᱢ ᱟᱸᱡᱚᱢᱟᱫ ᱞᱮᱭᱟ, ᱟᱹᱰᱤ ᱱᱟᱯᱟᱭ᱾ ᱟᱢ ᱵᱟᱵᱟᱣᱟᱜ ᱜᱮ ᱱᱚᱣᱟ ᱫᱚ ᱠᱚᱢᱯᱳᱡᱤᱥᱚᱱ ᱠᱟᱱᱟ᱾ ᱟᱢ ᱥᱤᱱᱮᱢᱟ ᱨᱮᱦᱚᱸᱢ ᱚᱵᱷᱤᱱᱚᱭ ᱟᱠᱟᱫᱟ? ᱦᱳᱭ᱾ ᱥᱚᱨᱴ ᱯᱷᱤᱞᱢ ᱠᱚᱨᱮ ᱦᱚᱸᱢ ᱚᱵᱷᱤᱱᱚᱭ ᱟᱠᱟᱫᱟ᱾ ᱦᱮᱸ, ᱦᱮᱸ᱾ ᱪᱮᱫ ᱪᱮᱫ ᱥᱤᱱᱮᱢᱟ ᱠᱚᱨᱮᱢ ᱚᱵᱷᱤᱱᱚᱭ ᱟᱠᱟᱫᱟ? ᱦᱮᱸ, ᱥᱚᱨᱴ ᱯᱷᱤᱞᱢ ᱫᱚ ᱢᱤᱫᱴᱟᱝ ᱫᱚ ᱠᱩᱠᱢᱩ ᱟᱨ ᱢᱤᱫᱴᱟᱝ ᱫᱚ ᱤᱧ ᱵᱟᱵᱟ ᱫᱚ ᱥᱚᱨᱠᱟᱨ, ᱟᱨ ᱱᱚᱝᱠᱟ ᱢᱟᱨᱟᱝ ᱟᱜ ᱫᱚ ᱵᱩᱨᱩ ᱠᱚᱪᱟ ᱠᱩᱲᱤ, ᱟᱨ ᱢᱤᱫᱴᱟᱝ ᱤᱧᱟᱹᱜ ᱟᱹᱛᱩ ᱫᱤᱥᱚᱢ᱾ ᱦᱮᱸ, ᱤᱧᱟᱹᱜ ᱟᱹᱛᱩ ᱫᱤᱥᱚᱢ᱾ ᱱᱚᱜᱼᱚᱭ ᱡᱮ ᱟᱢ ᱥᱤᱱᱮᱢᱟ ᱨᱮᱢ ᱚᱵᱷᱤᱱᱚᱭ ᱠᱟᱫᱟ, ᱟᱢ ᱪᱮᱫ ᱞᱮᱠᱟᱱ ᱪᱚᱨᱤᱛ ᱨᱮᱢ ᱚᱵᱷᱤᱱᱚᱭ ᱠᱟᱫᱟ ᱱᱚᱣᱟ ᱨᱮ? ᱠᱩᱠᱢᱩ ᱫᱚ ᱚᱱᱟ ᱫᱚ ᱱᱟᱥᱮᱱᱟᱜ ᱨᱟᱡᱽᱟᱹᱨᱤ ᱠᱚ ᱟᱛᱮᱫ ᱛᱟᱦᱮᱸ ᱠᱟᱱᱟ, ᱟᱨ ᱪᱮᱫ ᱨᱟᱡᱽᱟᱹᱨᱤ ᱥᱟᱶᱛᱮ ᱫᱩᱞᱟᱹᱲ ᱫᱩᱯᱞᱟᱹᱲ ᱱᱚᱝᱠᱟᱱᱟᱜ ᱛᱟᱦᱮᱸ ᱠᱟᱱᱟ ᱱᱟᱥᱮ᱾ ᱟᱨ ᱤᱧ ᱵᱟᱵᱟ ᱫᱚ ᱥᱚᱨᱠᱟᱨ ᱫᱚ, ᱚᱱᱟ ᱫᱚ ᱯᱳᱭᱞᱳ ᱛᱮᱫᱚ ᱦᱩᱰᱤᱧ ᱜᱤᱫᱟᱹᱨ ᱠᱷᱚᱱᱟᱜ ᱟᱨ ᱪᱮᱫ ᱞᱮᱠᱟ ᱦᱟᱨᱠᱮᱛ ᱥᱟᱥᱮᱛ ᱛᱮ ᱦᱟᱨᱟᱭᱮᱱᱟᱭ, ᱟᱨ ᱢᱟᱱᱮ ᱚᱱᱟᱨᱮ ᱟᱡ ᱵᱟᱵᱟ ᱞᱟᱜᱟ ᱩᱰᱩᱠᱮᱭᱟᱭ ᱟᱨ ᱪᱮᱫ ᱚᱲᱟᱜ ᱠᱷᱚᱱᱟᱜ ᱦᱩᱰᱤᱧ ᱵᱤᱫᱟᱹᱞ ᱨᱮᱜᱮ᱾ ᱦᱩᱰᱤᱧ ᱵᱤᱫᱟᱹᱞᱟᱜ ᱦᱚᱸ ᱤᱧ ᱜᱤᱧ ᱠᱚᱨᱟᱣ ᱟᱠᱟᱫᱼᱟ᱾ ᱟᱨ ᱢᱩᱪᱟᱹᱫ ᱨᱮ ᱥᱚᱨᱠᱟᱨ ᱯᱟᱦᱴᱟ ᱠᱷᱚᱱ ᱧᱟᱢ ᱠᱟᱛᱮ, ᱥᱚᱨᱠᱟᱨᱤ ᱦᱳᱥᱴᱮᱞ ᱨᱮ ᱛᱟᱦᱮᱸ ᱠᱟᱛᱮ, ᱪᱮᱫ ᱡᱟᱦᱟᱸ ᱥᱚᱨᱠᱟᱨᱟᱜ ᱨᱮᱜᱮ ᱢᱮᱱᱟᱜ ᱟᱠᱟᱫ ᱚᱱᱠᱟᱱᱟᱜ ᱥᱠᱩᱞ ᱨᱮ ᱯᱟᱲᱦᱟᱣ ᱱᱚᱜᱼᱚᱭ ᱡᱮ ᱠᱟᱛᱮ᱾ ᱥᱤᱱᱮᱢᱟ ᱨᱮ ᱚᱵᱷᱤᱱᱚᱭ ᱠᱮᱫᱟᱢ, ᱱᱚᱣᱟ ᱠᱤ ᱟᱢ ᱱᱟᱭᱤᱠᱟ ᱦᱤᱥᱟᱹᱵ ᱛᱮᱢ ᱚᱵᱷᱤᱱᱚᱭ ᱠᱟᱫᱟ ᱥᱮ ᱦᱮᱸ, ᱥᱟᱭᱤᱰ ᱡᱟᱦᱟᱸ ᱪᱚᱨᱤᱛᱨᱚ ᱱᱟᱭᱤᱠᱟ, ᱠᱚ? ᱱᱟᱭᱤᱠᱟ ᱦᱤᱥᱟᱹᱵ ᱛᱮᱜᱮ᱾ ᱢᱟᱱᱮ ᱟᱢ ᱱᱚᱜᱼᱚᱭ ᱡᱮ ᱵᱟᱨᱭᱟ ᱥᱟᱱᱛᱟᱲᱤ ᱥᱤᱱᱮᱢᱟᱢ ᱠᱚᱨᱟᱣ ᱟᱠᱟᱫᱟ, ᱦᱮᱸ᱾ ᱵᱟᱨᱭᱟ ᱥᱚᱨᱴ ᱯᱷᱤᱞᱢᱮᱢ ᱠᱚᱨᱟᱣ ᱱᱚᱣᱟ ᱟᱠᱟᱫᱟ, ᱠᱤᱱ ᱫᱚ ᱥᱚᱨᱴ ᱯᱷᱤᱞᱢ ᱟᱨ ᱦᱟᱱᱟ ᱠᱤᱱ ᱢᱟᱨᱟᱝ ᱟᱜ ᱨᱮ ᱵᱟᱱᱟᱨ ᱜᱮ ᱱᱟᱭᱤᱠᱟ ᱜᱮ᱾ ᱟᱨ ᱵᱟᱱᱟᱨ ᱜᱮ ᱱᱟᱭᱤᱠᱟ᱾ ᱦᱳᱭ, ᱦᱳᱭ᱾ ᱠᱚᱨᱟᱣ ᱟᱠᱟᱫᱟ᱾ ᱚᱠᱟᱴᱟᱜ ᱡᱟᱹᱥᱛᱤᱢ ᱠᱩᱥᱤᱭᱟᱜᱼᱟ ᱰᱚᱜᱚᱨ? ᱥᱮᱨᱮᱧ ᱡᱟᱹᱥᱛᱤᱢ ᱠᱩᱥᱤᱭᱟᱜᱼᱟ ᱥᱮ ᱚᱵᱷᱤᱱᱚᱭ ᱡᱟᱹᱥᱛᱤᱢ ᱠᱩᱥᱤᱭᱟᱜᱼᱟ? ᱵᱟᱱᱟᱨ ᱜᱮ᱾ ᱵᱟᱱᱟᱨ ᱜᱮ? ᱦᱮᱸ, ᱵᱟᱱᱟᱨ ᱜᱮ᱾ ᱟᱢ ᱡᱩᱫᱤ ᱠᱚ ᱢᱮᱛᱟᱢᱟ ᱚᱵᱷᱤᱱᱚᱭ ᱜᱮ ᱠᱚᱨᱟᱣ ᱤᱫᱤ ᱢᱮ, ᱥᱮᱨᱮᱧ ᱫᱚ ᱵᱟᱝ, ᱛᱤᱱᱟᱹᱜ ᱢᱚᱱᱮᱨᱮ ᱠᱚᱥᱴᱚᱢ ᱧᱟᱢᱟ? ᱟᱹᱰᱤ ᱡᱟᱹᱥᱛᱤ᱾ ᱪᱮᱫᱟᱜ ᱥᱮ ᱥᱮᱨᱮᱧ ᱠᱷᱚᱱᱟᱜ ᱜᱮ ᱮᱛᱚᱦᱚᱵ ᱛᱤᱧ ᱥᱮ, ᱚᱱᱟ ᱪᱤᱠᱟᱹ ᱜᱤᱫᱽᱨᱟᱹ ᱩᱢᱮᱨ ᱠᱷᱚᱱ ᱜᱮᱢ ᱥᱮᱨᱮᱧᱟ? ᱦᱮᱸ, ᱦᱮᱸ, ᱥᱮᱨᱮᱧ ᱫᱚ ᱵᱟᱭ ᱵᱟᱹᱜᱤ ᱥᱟᱱᱟᱧᱟ᱾ ᱦᱚᱭᱛᱳ ᱮᱠᱴᱤᱝ ᱞᱟᱹᱭ ᱞᱮᱠᱷᱟᱱ ᱠᱚ ᱠᱚᱥᱴᱚ ᱧᱟᱢ ᱨᱮᱦᱚᱸᱧ ᱦᱚᱭᱛᱳ ᱵᱟᱹᱜᱤ ᱫᱟᱲᱮᱭᱟᱜ ᱟᱹᱧ, ᱢᱮᱱᱠᱷᱟᱱ ᱥᱮᱨᱮᱧ ᱫᱚ ᱵᱟᱝ ᱜᱮ, ᱵᱟᱝ ᱜᱮ, ᱵᱟᱝ᱾ ᱟᱹᱛᱩ ᱨᱮᱱᱟᱜ ᱡᱟᱦᱟᱸ ᱫᱚᱝ ᱥᱟᱞ, ᱞᱟᱜᱽᱲᱮ ᱥᱟᱞ ᱠᱚ ᱦᱩᱭᱩᱜᱼᱟ, ᱚᱱᱟ ᱨᱮᱢ ᱥᱮᱞᱮᱫ ᱵᱟᱲᱟ ᱟᱠᱟᱱᱟ? ᱦᱮᱸ᱾ ᱮᱱᱮᱡ ᱨᱮᱢ ᱥᱟᱵ ᱵᱟᱲᱟ ᱟᱠᱟᱱᱟ? ᱮᱠᱫᱚᱢ, ᱫᱚᱝ ᱦᱩᱭᱩᱜ, ᱫᱚᱝ ᱫᱚ ᱩᱱᱟᱹᱜ ᱡᱟᱹᱥᱛᱤ ᱫᱚ ᱵᱟᱝᱟ, ᱪᱮᱫᱟᱜ ᱥᱮ ᱦᱳᱥᱴᱮᱞ ᱠᱚᱨᱮ ᱛᱟᱦᱮᱱ ᱛᱟᱦᱮᱸᱜ ᱤᱧ ᱛᱚ, ᱛᱟᱦᱞᱮ ᱵᱟᱹᱧ ᱥᱮᱱ ᱫᱟᱲᱮᱭᱟᱜ ᱛᱟᱦᱮᱸᱜ᱾ ᱢᱮᱱᱠᱷᱟᱱ ᱵᱟᱦᱟ ᱥᱚᱨᱦᱟᱭ ᱠᱚᱨᱮ ᱫᱚ ᱮᱠᱫᱚᱢ ᱜᱮ᱾ ᱥᱮᱞᱮᱫᱚᱜ ᱛᱟᱦᱮᱸᱜ? ᱦᱮᱸ, ᱦᱮᱸ, ᱥᱮᱞᱮᱫᱚᱜ ᱛᱟᱦᱮᱸᱜ ᱜᱤᱧ᱾ ᱟᱹᱰᱤ ᱱᱟᱯᱟᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱢ ᱠᱚᱞᱮᱡᱽ ᱨᱮᱢ ᱜᱨᱮᱡᱩᱭᱮᱥᱚᱱ ᱯᱚᱨᱤᱠᱠᱷᱟᱢ ᱮᱢ ᱟᱠᱟᱫᱟ, ᱦᱳᱭ᱾ ᱟᱨ ᱨᱮᱡᱟᱞᱴ ᱮᱢ ᱛᱟᱸᱜᱤᱭᱮᱫᱟ᱾ ᱦᱮᱸ᱾ ᱟᱨ ᱱᱮᱛᱟᱨ ᱡᱩᱜᱽ ᱨᱮᱫᱚ ᱱᱚᱝᱠᱟ ᱵᱚᱱ ᱧᱮᱞ ᱮᱫᱟ, ᱱᱮᱛᱟᱨ ᱨᱮᱱ ᱵᱟᱹᱵᱩ ᱢᱟᱹᱭ ᱛᱟᱠᱚ ᱫᱚ ᱫᱚᱝ ᱥᱟᱞ, ᱞᱟᱜᱽᱲᱮ ᱥᱟᱞ ᱨᱮ ᱵᱟᱠᱚ ᱥᱮᱞᱮᱫᱚᱜ ᱠᱟᱱᱟ᱾ ᱱᱚᱜᱼᱚᱭ ᱡᱮ ᱟᱢ ᱥᱮᱞᱮᱫᱚᱜ ᱠᱟᱱᱟᱢ, ᱟᱵᱚᱣᱟᱜ ᱡᱟᱦᱟᱸ ᱢᱟᱨᱮ ᱥᱮᱨᱮᱧ ᱠᱚ ᱠᱟᱱᱟ, ᱡᱷᱚᱛᱚ ᱞᱮᱠᱟᱱᱟᱜ ᱥᱮᱨᱮᱧ ᱜᱮᱢ ᱵᱟᱰᱟᱭᱟ ᱟᱢ? ᱦᱳᱭ᱾ ᱥᱮᱨᱮᱧ ᱫᱟᱲᱮᱭᱟᱜ ᱟᱢ? ᱟᱵᱚᱣᱟᱜ ᱡᱟᱦᱟᱸ ᱥᱮᱫᱟᱭᱟᱜ ᱫᱤᱥᱟᱹ ᱢᱮᱱᱟᱜ ᱛᱟᱢᱟ? ᱫᱚᱝ ᱦᱩᱭᱩᱜ, ᱞᱟᱜᱽᱲᱮ ᱦᱩᱭᱩᱜ? ᱦᱮᱸ, ᱡᱟᱦᱟᱸ ᱛᱤᱱᱟᱹᱜ ᱱᱚᱣᱟ ᱵᱷᱤᱰᱤᱭᱳ ᱠᱚ ᱧᱮᱞ ᱠᱟᱛᱮ ᱟᱨ ᱪᱮᱫ, ᱟᱵᱚ ᱥᱟᱱᱛᱟᱲ ᱦᱚᱯᱚᱱ ᱥᱩᱢᱩᱝ ᱫᱚ ᱵᱟᱝᱟ, ᱟᱨᱦᱚᱸ ᱮᱴᱟᱜ ᱡᱟᱹᱛᱤ ᱠᱚᱦᱚᱸ ᱱᱚᱣᱟ ᱠᱚ ᱵᱟᱰᱟᱭ ᱧᱟᱢ ᱫᱟᱲᱮᱭᱟᱜ ᱠᱟᱱᱟ, ᱟᱵᱚᱣᱟᱜ ᱛᱤᱱᱟᱹᱜ ᱞᱟᱹᱭ ᱞᱟᱠᱪᱟᱨ ᱨᱮᱱᱟᱜ ᱥᱟᱱᱟᱢᱟᱜ ᱠᱚᱜᱮ ᱟᱨ ᱪᱮᱫ᱾ ᱚᱱᱠᱟ ᱛᱤᱱᱟᱹᱜ ᱠᱤᱥᱟᱹᱬ ᱛᱟᱵᱚᱱᱟ, ᱦᱮᱸ, ᱛᱤᱱᱟᱹᱜ ᱠᱮᱴᱮᱡ ᱛᱟᱵᱚᱱᱟ ᱢᱮᱱᱛᱮ, ᱦᱮᱸ, ᱦᱮᱸ᱾ ᱟᱹᱰᱤ ᱱᱟᱯᱟᱭ, ᱱᱚᱜᱼᱚᱭ ᱡᱮ ᱟᱢ ᱟᱢᱟᱜ ᱩᱭᱦᱟᱹᱨ ᱵᱷᱟᱵᱽᱱᱟ ᱟᱸᱡᱚᱢ ᱠᱟᱛᱮ ᱟᱹᱰᱤ ᱨᱟᱹᱥᱠᱟᱹ ᱞᱮ ᱟᱴᱠᱟᱨ ᱮᱫᱟ᱾ ᱟᱪᱪᱷᱟ ᱰᱚᱜᱚᱨ, ᱞᱟᱹᱭ ᱛᱟᱵᱚᱱ ᱢᱮ, ᱱᱚᱜᱼᱚᱭ ᱡᱮ ᱟᱢ ᱱᱩᱱ ᱥᱮᱨᱢᱟ ᱠᱷᱚᱱᱮᱢ ᱥᱮᱨᱮᱧ ᱟᱹᱜᱩᱭᱮᱫᱟ, ᱯᱷᱟᱥᱴ ᱤᱭᱟᱨ ᱨᱮ ᱡᱚᱠᱷᱚᱱᱮᱢ ᱯᱟᱲᱦᱟᱜᱼᱟ, ᱩᱱ ᱟᱢ ᱯᱳᱭᱞᱳ ᱮᱞᱵᱟᱢ ᱮᱢ ᱚᱰᱚᱠ ᱠᱮᱫᱟ, ᱚᱱᱟ ᱫᱚ ᱚᱠᱟ ᱥᱟᱞ ᱛᱟᱦᱮᱸ ᱠᱟᱱᱟ? 2016᱾ 2016᱾ ᱦᱮᱸ, 2016᱾ 2 ᱥᱮᱨᱢᱟ ᱛᱚ ᱦᱩᱭᱱᱟ᱾ ᱱᱚᱣᱟ 2 ᱥᱮᱨᱢᱟ ᱨᱮ ᱟᱢ ᱟᱭᱢᱟ ᱜᱚᱴᱟᱝ ᱥᱴᱮᱡᱽ ᱠᱚᱢ ᱯᱨᱳᱜᱨᱟᱢ ᱟᱠᱟᱫᱟ, ᱦᱚᱦᱚ ᱟᱠᱟᱫ ᱢᱮᱭᱟ ᱠᱚ, ᱤᱫᱤ ᱟᱠᱟᱫ ᱢᱮᱭᱟ ᱠᱚ, ᱟᱢ ᱥᱮᱨᱮᱧ ᱮᱢ ᱟᱬᱛᱤ ᱟᱠᱟᱫᱟ᱾ ᱦᱮᱸ, ᱦᱮᱸ᱾ ᱪᱮᱫ ᱪᱮᱫ ᱥᱤᱨᱯᱟᱹ ᱠᱚ ᱟᱢ ᱧᱟᱢ ᱟᱠᱟᱫᱟᱢ? ᱥᱴᱮᱡᱽ ᱯᱨᱳᱜᱨᱟᱢ ᱢᱟ ᱢᱟᱲᱟᱝ ᱠᱷᱚᱱᱟᱜ ᱜᱮ ᱠᱚᱨᱟᱣ ᱛᱟᱦᱮᱸᱜ ᱤᱧ᱾ ᱱᱚᱝᱠᱟ ᱥᱤᱨᱯᱟᱹ ᱢᱤᱫᱴᱟᱝ ᱧᱟᱢ ᱠᱟᱜ ᱟᱹᱧ ᱨᱟᱹᱥᱠᱟᱹ, ᱡᱟᱦᱟᱸ ᱫᱚ ᱡᱟᱢᱥᱮᱫᱽᱯᱩᱨ ᱨᱮ ᱦᱩᱭᱩᱜ, ᱚᱸᱰᱮ ᱠᱷᱚᱱᱟᱜ ᱱᱟᱣᱟ ᱜᱤᱫᱽᱨᱟᱹ ᱦᱤᱥᱟᱹᱵ ᱛᱮ ᱟᱨ ᱪᱮᱫ, ᱱᱟᱣᱟ ᱮᱠᱴᱨᱮᱥ ᱦᱤᱥᱟᱹᱵ ᱛᱮ ᱧᱟᱢ ᱠᱟᱜ ᱟᱹᱧ ᱵᱮᱥᱴ ᱮᱣᱟᱨᱰ᱾ ᱟᱪᱪᱷᱟ, ᱵᱟᱦ, ᱵᱷᱟᱜᱮ᱾ ᱟᱨ ᱛᱟᱨᱯᱚᱨ ᱢᱟᱹᱱ ᱥᱟᱠᱟᱢ ᱱᱚᱝᱠᱟ ᱧᱟᱢ ᱠᱟᱜ ᱟᱹᱧ ᱟᱭᱢᱟ ᱡᱟᱭᱜᱟ ᱨᱮᱜᱮ᱾ ᱢᱤᱫᱴᱟᱝ ᱫᱚ ᱵᱟᱨᱤᱯᱟᱫᱟ, ᱦᱟᱱᱟ ᱫᱷᱟᱨᱮ ᱵᱟᱝᱨᱤᱯᱩᱥᱤ, ᱚᱸᱰᱮ ᱠᱷᱚᱱ ᱢᱤᱫᱴᱟᱝ, ᱟᱨ ᱵᱟᱨᱦᱟ ᱯᱟᱨᱜᱟᱱᱟ ᱢᱚᱦᱚᱞ ᱠᱷᱚᱱᱟᱜ ᱟᱨ ᱪᱮᱫ, ᱚᱸᱰᱮ ᱠᱷᱚᱱᱟᱜ ᱢᱤᱫᱴᱟᱝ᱾ ᱟᱨ ᱦᱟᱞᱮ ᱜᱮ ᱡᱟᱦᱟᱸᱢ ᱧᱟᱢ ᱦᱳᱭ, ᱟᱨ ᱦᱟᱞᱮ ᱜᱮ ᱦᱚᱞᱟ ᱡᱟᱦᱟᱸ ᱩᱛᱛᱚᱨᱯᱟᱲᱟ ᱨᱩᱥᱤᱠᱟ ᱢᱟᱰᱣᱟ ᱠᱷᱚᱱᱟᱜ ᱢᱤᱫᱴᱟᱝ᱾ ᱱᱚᱣᱟ ᱥᱤᱨᱯᱟᱹᱢ ᱧᱟᱢ ᱠᱟᱫᱟ, ᱟᱹᱰᱤ ᱨᱟᱹᱥᱠᱟᱹ ᱨᱮᱱᱟᱜ ᱠᱟᱛᱷᱟ, ᱜᱚᱨᱚᱵᱽ ᱨᱮᱱᱟᱜ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱱᱚᱜᱼᱚᱭ ᱡᱮ ᱥᱤᱨᱯᱟᱹ ᱠᱚᱢ ᱧᱟᱢ ᱟᱠᱟᱫᱟ, ᱟᱢ ᱱᱚᱣᱟ ᱥᱤᱨᱯᱟᱹ ᱠᱚ ᱛᱤᱱᱟᱹᱜ ᱮ ᱩᱫᱽᱜᱟᱹᱣ ᱮᱫ ᱢᱮᱭᱟ? ᱟᱹᱰᱤ ᱡᱟᱹᱥᱛᱤ᱾ ᱢᱟᱱᱮ, ᱟᱨᱦᱚᱸ ᱡᱮ ᱱᱚᱜᱼᱚᱭ ᱢᱤᱫᱴᱟᱝ ᱡᱟᱭᱜᱟ ᱨᱮ ᱥᱮᱴᱮᱨ ᱟᱠᱟᱱᱟᱹᱧ, ᱛᱚ ᱱᱚᱣᱟ ᱠᱚ ᱧᱟᱢ ᱠᱟᱛᱮ ᱢᱤᱫᱴᱟᱝ ᱜᱮ ᱩᱭᱦᱟᱹᱨ ᱦᱤᱡᱩᱜ ᱠᱟᱱ ᱛᱤᱧᱟᱹ ᱡᱮ, ᱦᱮᱸ, ᱟᱵᱚ ᱥᱟᱶᱛᱟ ᱞᱟᱹᱜᱤᱫ ᱡᱟᱦᱟᱱᱟᱜ ᱵᱟᱝ ᱡᱟᱦᱟᱱᱟᱜ ᱠᱚᱨᱟᱣ ᱞᱟᱜᱟᱣᱤᱧ ᱜᱮᱭᱟ ᱟᱨ ᱪᱮᱫ᱾ ᱟᱨ ᱱᱚᱣᱟ ᱠᱚ ᱧᱮᱞ ᱠᱟᱛᱮ ᱟᱨᱦᱚᱸ ᱡᱟᱹᱥᱛᱤ ᱚᱲᱟᱜ ᱨᱮ ᱡᱚᱠᱷᱚᱱ ᱜᱮ ᱧᱮᱞᱟᱹᱧ, ᱛᱚ ᱡᱚᱛᱚᱧ ᱠᱚᱭᱚᱜᱼᱟ ᱟᱨ ᱚᱱᱟᱜᱮ ᱩᱭᱦᱟᱹᱨ ᱦᱤᱡᱩᱜ ᱛᱤᱧᱟᱹ ᱡᱮ, ᱦᱮᱸ, ᱥᱟᱶᱛᱟ ᱞᱟᱹᱜᱤᱫ ᱢᱤᱫᱴᱟᱝ ᱠᱟᱹᱢᱤ ᱞᱟᱜᱟᱣᱤᱧ ᱜᱮᱭᱟ᱾ ᱤᱭᱩᱴᱤᱭᱩᱵ ᱨᱮ ᱟᱢᱟᱜ ᱯᱟᱨᱯᱷᱚᱨᱢᱮᱱᱥ ᱮᱢ ᱞᱳᱰ ᱟᱠᱟᱫᱟ? ᱦᱮᱸ, ᱦᱮᱸ᱾ ᱪᱮᱫ ᱞᱮᱠᱟ ᱨᱮᱥᱯᱚᱱᱥ ᱮᱢ ᱧᱟᱢ ᱟᱠᱟᱫᱟ? ᱟᱹᱰᱤ ᱡᱟᱹᱥᱛᱤ᱾ ᱟᱹᱰᱤ ᱡᱟᱹᱥᱛᱤ᱾ ᱦᱮᱸ, ᱡᱚᱛᱚ ᱯᱨᱟᱭ ᱥᱮᱨᱮᱧ ᱞᱮᱠᱟᱜᱮ, ᱵᱟᱦᱟ ᱢᱟᱹᱞᱤ ᱨᱮᱱᱟᱜ ᱯᱨᱟᱭ ᱥᱮᱨᱮᱧ ᱞᱮᱠᱟᱜᱮ 1 ᱢᱤᱞᱤᱭᱚᱱ ᱠᱷᱚᱱᱟᱜ ᱦᱚᱸ ᱡᱟᱹᱥᱛᱤ ᱦᱩᱭ ᱠᱟᱱᱟ᱾ ᱟᱨ ᱛᱟᱨᱯᱚᱨ ᱦᱟᱞᱮ ᱜᱮ ᱡᱟᱦᱟᱸ ᱵᱟᱦᱟ ᱢᱟᱹᱞᱤ 2 ᱨᱮᱱᱟᱜ ᱵᱟᱨᱭᱟ ᱥᱮᱨᱮᱧ ᱟᱲᱟᱜ ᱦᱩᱭ ᱠᱟᱱᱟ, ᱚᱱᱟ ᱠᱤᱱ ᱦᱚᱸ ᱵᱟᱱᱟᱨ ᱜᱮ ᱚᱱᱠᱟ ᱜᱮ ᱡᱮ ᱢᱤᱫᱴᱟᱝ ᱫᱚ ᱦᱟᱸᱜ ᱠᱷᱟᱱ 2 ᱢᱤᱞᱤᱭᱚᱱ ᱥᱮᱴᱮᱨᱮᱜᱼᱟᱭ ᱟᱨ ᱪᱮᱫ, ᱟᱹᱰᱤ ᱠᱚᱢ ᱫᱤᱱ ᱛᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱞᱟᱜᱟᱣ ᱟᱠᱟ ᱛᱟᱦᱮᱱ ᱢᱮ᱾ ᱰᱚᱜᱚᱨ, ᱢᱩᱪᱟᱹᱫ ᱨᱮ ᱞᱟᱹᱭ ᱟᱞᱮ ᱢᱮ, ᱟᱢᱟᱜ ᱟᱜᱟᱢ ᱨᱮᱱᱟᱜ ᱠᱩᱠᱢᱩ ᱫᱚ ᱪᱮᱫ? ᱱᱤᱛᱚᱜ ᱦᱩᱰᱤᱧ ᱧᱚᱜ ᱜᱤᱭᱟᱹᱧ, ᱩᱱᱟᱹᱜ ᱫᱚ ᱚᱱᱠᱟ ᱫᱚ ᱵᱟᱹᱧ ᱩᱭᱦᱟᱹᱨ ᱟᱠᱟᱫᱼᱟ᱾ ᱛᱚ ᱢᱤᱫᱴᱟᱝ ᱩᱭᱦᱟᱹᱨ ᱢᱮᱱᱟᱜ ᱛᱤᱧᱟᱹ, ᱟᱵᱚ ᱥᱚᱢᱟᱡᱽ ᱨᱮᱱ ᱟᱨ ᱪᱮᱫ ᱠᱩᱲᱤ ᱜᱤᱫᱟᱹᱨᱟᱜ ᱫᱚ ᱟᱹᱰᱤ ᱞᱟᱛᱟᱨ ᱨᱮ ᱡᱟᱭᱜᱟ ᱛᱟᱵᱚᱱ, ᱟᱹᱰᱤ ᱞᱟᱛᱟᱨ ᱨᱮᱜᱮ᱾ ᱚᱱᱟ ᱫᱚ ᱤᱧᱟᱹᱜ ᱡᱤᱵᱚᱱ ᱨᱮᱦᱚᱸ ᱧᱮᱞ ᱠᱟᱜ ᱟᱹᱧ ᱟᱨ ᱪᱮᱫ ᱚᱱᱠᱟ᱾ ᱛᱚ ᱱᱤᱛᱚᱜ ᱱᱚᱣᱟ ᱡᱟᱭᱜᱟ ᱨᱮ ᱥᱮᱴᱮᱨ ᱠᱟᱹᱱᱟᱹᱧ, ᱛᱤᱱᱟᱹᱜ ᱴᱟ ᱦᱟᱨᱠᱮᱛ ᱥᱟᱥᱮᱛ ᱥᱟᱦᱟᱣ ᱠᱟᱛᱮ ᱟᱨ ᱪᱮᱫ, ᱦᱚᱲᱟᱜ ᱨᱚᱲ ᱠᱚ ᱥᱟᱦᱟᱣ ᱠᱟᱛᱮ, ᱦᱮᱸ, ᱱᱚᱣᱟ ᱠᱚ ᱟᱞᱚᱢ ᱠᱚᱨᱟᱣᱟ, ᱚᱱᱟ ᱠᱚ ᱟᱞᱚᱢ ᱠᱚᱨᱟᱣᱟ, ᱱᱚᱣᱟ ᱠᱚᱫᱚ ᱵᱟᱭ ᱵᱷᱟᱜᱮᱭᱟ, ᱦᱟᱱᱟ ᱱᱟᱣᱟ, ᱛᱚ ᱚᱠᱚᱭᱟᱜ ᱠᱟᱛᱷᱟ ᱦᱚᱸ ᱵᱟᱹᱧ ᱟᱸᱡᱚᱢ ᱠᱟᱜᱼᱟ᱾ ᱛᱚ ᱤᱧ ᱪᱟᱭᱚᱜ ᱟᱹᱧ ᱡᱮ ᱢᱤᱫᱴᱟᱝ ᱡᱟᱦᱟᱸ ᱛᱤᱥ ᱤᱧ ᱦᱚᱲ ᱞᱮᱠᱟ ᱦᱚᱲ ᱦᱩᱭ ᱠᱟᱛᱮ ᱠᱩᱲᱤ ᱜᱤᱫᱟᱹᱨ ᱞᱟᱹᱜᱤᱫ ᱚᱱᱠᱟᱱᱟᱜ ᱡᱟᱦᱟᱱᱟᱜ ᱢᱤᱫᱴᱟᱝ ᱠᱚᱨᱟᱣ, ᱡᱟᱦᱟᱱᱟᱜ ᱢᱤᱫᱴᱟᱝ ᱢᱟᱱᱮ ᱩᱱᱠᱩᱣᱟᱜ ᱥᱤᱠᱩᱨᱤᱴᱤ ᱱᱚᱝᱠᱟᱱᱟᱜ ᱠᱚᱨᱟᱣ᱾ ᱠᱩᱲᱤ ᱜᱤᱫᱽᱨᱟᱹ ᱠᱚ ᱞᱟᱹᱜᱤᱫ ᱪᱮᱫ ᱠᱚᱨᱟᱣ ᱨᱮᱱᱟᱜ ᱠᱩᱠᱢᱩ ᱛᱟᱢ? ᱠᱚᱨᱟᱣ ᱨᱮᱱᱟᱜ ᱫᱚ ᱢᱤᱫᱴᱟᱝ ᱱᱚᱝᱠᱟ ᱠᱩᱠᱢᱩ ᱢᱮᱱᱟᱜ ᱟᱠᱟᱫ ᱛᱤᱧᱟᱹ ᱡᱮ ᱱᱚᱝᱠᱟᱧ ᱠᱚᱨᱟᱣ ᱦᱩᱭᱩᱜᱼᱟ ᱡᱟᱛᱮ ᱠᱩᱲᱤ ᱜᱤᱫᱽᱨᱟᱹ ᱠᱚ ᱱᱤᱛᱚᱜ ᱡᱟᱹᱥᱛᱤ ᱫᱚ ᱤᱧᱟᱹᱜ ᱮᱱᱮᱡ ᱥᱮᱨᱮᱧ ᱛᱟᱞᱟ ᱛᱮᱜᱮ ᱟᱨ ᱪᱮᱫ, ᱤᱧ ᱡᱩᱫᱤ ᱠᱚᱥᱴᱚ ᱠᱟᱛᱮ ᱱᱤᱛᱚᱜ ᱤᱧ ᱦᱟᱨᱟᱜᱼᱟ, ᱛᱟᱦᱞᱮ ᱟᱨᱦᱚᱸ 10ᱴᱤ ᱠᱩᱲᱤ ᱜᱤᱫᱽᱨᱟᱹ ᱚᱱᱟ ᱤᱧ ᱧᱮᱞᱛᱮ ᱪᱮᱫᱚᱜ ᱟᱠᱚ ᱡᱮ ᱵᱟᱝ, ᱱᱤᱡᱮ ᱡᱟᱦᱟᱸ ᱞᱚᱠᱠᱷᱚ ᱢᱮᱱᱟᱜ ᱟᱠᱟᱫ ᱛᱤᱧᱟᱹ ᱚᱱᱟᱧ ᱠᱚᱨᱟᱣᱟ, ᱦᱚᱲ ᱫᱚ ᱡᱟᱦᱟᱸ ᱜᱮ ᱢᱮᱱ ᱠᱮᱫ ᱠᱚ᱾ ᱛᱚ ᱟᱭᱢᱟ ᱠᱩᱲᱤ ᱜᱤᱫᱽᱨᱟᱹ ᱜᱮ ᱱᱚᱣᱟ ᱦᱟᱱᱛᱮ ᱱᱟᱛᱮ ᱩᱭᱦᱟᱹᱨ ᱠᱟᱛᱮ ᱜᱮ ᱚᱱᱟ ᱠᱚ ᱵᱟᱝ ᱠᱚ ᱴᱷᱤᱠ ᱫᱟᱲᱮᱭᱟᱜᱼᱟ ᱟᱨ ᱪᱮᱫ, ᱡᱮ ᱦᱮᱸ, ᱦᱚᱲ ᱱᱩᱱᱟᱹᱜ ᱠᱚ ᱨᱚᱲᱮᱜᱼᱟ, ᱠᱚᱨᱟᱣᱟᱹᱧ ᱥᱮ ᱵᱟᱹᱧ ᱠᱚᱨᱟᱣᱟ᱾ ᱡᱟᱹᱥᱛᱤ ᱵᱟᱝ ᱨᱮᱦᱚᱸ ᱱᱚᱝᱠᱟᱱᱟᱜ ᱢᱟᱱᱮ ᱟᱢ ᱡᱟᱦᱟᱸ ᱦᱟᱨᱠᱮᱛ ᱥᱟᱥᱮᱛ ᱠᱚ ᱥᱟᱦᱟᱣ ᱠᱟᱛᱮ ᱱᱚᱣᱟ ᱡᱟᱭᱜᱟ ᱨᱮᱢ ᱥᱮᱴᱮᱨ ᱟᱠᱟᱱᱟ, ᱦᱮᱸ, ᱟᱨ ᱛᱟᱭᱚᱢ ᱫᱟᱨᱟᱢ ᱡᱟᱦᱟᱸᱭ ᱠᱚ ᱦᱤᱡᱩᱜᱼᱟ, ᱩᱱᱠᱩ ᱡᱟᱛᱮ ᱱᱚᱝᱠᱟᱱ ᱦᱟᱨᱠᱮᱛ ᱥᱟᱥᱮᱛ ᱟᱞᱚ ᱠᱚ ᱧᱟᱢ ᱢᱟ᱾ ᱦᱳᱭ᱾ ᱥᱚᱞᱦᱮ ᱥᱟᱺᱦᱤᱡ ᱠᱚ ᱦᱮᱡ ᱥᱚᱞᱦᱮ ᱥᱟᱺᱦᱤᱡ ᱠᱚ ᱦᱮᱡ ᱫᱟᱲᱮᱭᱟᱜ ᱢᱟ᱾ ᱟᱨ ᱢᱚᱱᱮ ᱨᱮ ᱡᱳᱨ ᱢᱤᱫᱴᱟᱝ, ᱡᱮᱱᱚ ᱤᱧ ᱧᱮᱞᱛᱮ ᱟᱨ 10 ᱡᱚᱱ ᱠᱩᱲᱤ ᱜᱤᱫᱽᱨᱟᱹ ᱢᱮᱱ ᱢᱟᱠᱚ ᱡᱮ ᱰᱚᱜᱚᱨ ᱫᱤ ᱫᱟᱲᱮ ᱠᱟᱜᱼᱟᱭ ᱡᱚᱠᱷᱚᱱ, ᱤᱧ ᱪᱤᱠᱟᱹᱛᱮ ᱵᱟᱹᱧ ᱫᱟᱲᱮᱭᱟᱜᱼᱟ? ᱟᱹᱰᱤ ᱱᱟᱯᱟᱭ᱾ ᱰᱚᱜᱚᱨ, ᱢᱤᱫᱴᱟᱝ ᱠᱟᱛᱷᱟ ᱞᱟᱹᱭ ᱟᱞᱮ ᱢᱮ, ᱱᱤᱛᱚᱜ ᱨᱮᱱ ᱡᱟᱦᱟᱸᱭ ᱡᱩᱣᱟᱹᱱ ᱵᱟᱹᱵᱩ ᱢᱟᱹᱭ ᱛᱟᱠᱚ ᱢᱮᱱᱟᱜ ᱠᱚᱣᱟ, ᱩᱱᱠᱩ ᱟᱵᱚᱣᱟᱜ ᱥᱮᱫᱟᱭ ᱥᱮᱨᱮᱧ ᱥᱮᱫ ᱩᱱᱟᱹᱜ ᱴᱟᱱ ᱵᱟᱹᱱᱩᱜ ᱛᱟᱠᱚᱣᱟ᱾ ᱱᱚᱣᱟ ᱵᱟᱠᱷᱨᱟ ᱛᱮᱜᱮ ᱟᱢ ᱡᱟᱦᱟᱱᱟᱜ ᱚᱱᱠᱟᱢ ᱩᱭᱦᱟᱹᱨ ᱵᱷᱟᱵᱽᱱᱟ ᱟᱠᱟᱫᱟ? ᱩᱭᱦᱟᱹᱨ ᱵᱷᱟᱵᱽᱱᱟ ᱫᱚ ᱢᱤᱫᱴᱟᱝ ᱜᱮ ᱩᱭᱦᱟᱹᱨ ᱵᱷᱟᱵᱽᱱᱟ ᱚᱱᱠᱟ ᱡᱮ ᱥᱮᱫᱟᱭᱟᱜ ᱡᱟᱦᱟᱸ ᱛᱤᱱᱟᱹᱜ ᱥᱮᱨᱮᱧ ᱠᱚ ᱟᱨ ᱪᱮᱫ, ᱥᱮᱨᱮᱧ ᱠᱚ ᱛᱩᱢᱟᱹᱞ ᱠᱟᱛᱮ ᱠᱮᱥᱮᱴ ᱠᱟᱛᱮ ᱵᱷᱤᱰᱤᱭᱳ ᱠᱚᱨᱟᱣ ᱩᱛᱟᱹᱨ ᱟᱨ ᱪᱮᱫ᱾ ᱛᱟᱦᱚᱞᱮ ᱠᱷᱟᱱ ᱜᱮ ᱢᱟᱱᱮ ᱥᱮᱨᱮᱧ ᱥᱟᱶᱛᱮ ᱵᱷᱤᱰᱤᱭᱳ ᱵᱟᱱᱟᱨ ᱠᱚ ᱧᱟᱢ ᱞᱮᱠᱷᱟᱱ ᱯᱟᱞᱮᱱ ᱠᱚ ᱧᱮᱞ ᱜᱮᱭᱟ᱾ ᱟᱨ ᱢᱤᱫᱴᱟᱝ ᱦᱩᱭᱩᱜ ᱠᱟᱱᱟ ᱡᱟᱦᱟᱸ ᱞᱮᱠᱟ ᱠᱟᱛᱮ ᱚᱲᱟᱜ ᱦᱚᱲ ᱠᱚᱦᱚᱸ ᱟᱨ ᱪᱮᱫ ᱱᱟᱥᱮ ᱩᱭᱦᱟᱹᱨ ᱵᱷᱟᱵᱽᱱᱟ ᱡᱮ ᱦᱮᱸ, ᱱᱚᱣᱟ ᱠᱚᱫᱚ ᱟᱵᱚᱣᱟᱜ ᱠᱟᱱᱟ, ᱱᱚᱣᱟ ᱠᱚᱫᱚ ᱵᱟᱰᱟᱭ ᱠᱟᱜ ᱞᱟᱹᱠᱛᱤ ᱠᱟᱱ ᱛᱟᱵᱚᱱᱟ᱾ ᱰᱚᱜᱚᱨ, ᱟᱢᱟᱜ ᱛᱟᱲᱟᱢ ᱰᱟᱦᱟᱨ ᱨᱮ ᱟᱢ ᱡᱤᱛᱠᱟᱹᱨᱚᱜ ᱢᱮ, ᱱᱚᱣᱟ ᱟᱸᱥ ᱛᱟᱦᱮᱱ ᱠᱟᱱᱟ᱾ ᱦᱮᱸ, ᱟᱯᱮ ᱠᱚᱣᱟᱜ ᱟᱥᱤᱥ ᱛᱟᱦᱮᱱ ᱠᱷᱟᱱ ᱢᱤᱫ ᱫᱤᱱ ᱵᱟᱝ ᱢᱤᱫ ᱫᱤᱱ ᱦᱩᱭᱩᱜ ᱜᱮᱭᱟ ᱯᱟᱞᱮᱱ᱾ ᱟᱞᱮ ᱠᱚᱣᱟᱜ ᱟᱥᱤᱥ ᱢᱟ ᱡᱷᱚᱛᱚ ᱥᱚᱢᱚᱭ ᱜᱮ ᱟᱢ ᱪᱮᱛᱟᱱ ᱨᱮ ᱢᱮᱱᱟᱜᱼᱟ᱾ ᱟᱨ ᱱᱚᱝᱠᱟ ᱜᱮ ᱞᱟᱦᱟᱜ ᱛᱟᱵᱚᱱ ᱢᱮ᱾ ᱥᱮᱨᱮᱧ ᱛᱟᱞᱟᱛᱮ ᱟᱵᱚ ᱦᱚᱲ ᱡᱩᱣᱟᱹᱱ ᱠᱚ, ᱵᱤᱥᱮᱥ ᱠᱟᱨᱛᱮ ᱵᱟᱹᱵᱩ ᱢᱟᱹᱭ ᱛᱟᱠᱚ ᱢᱮᱱᱟᱜ ᱠᱚᱣᱟ, ᱩᱱᱠᱩ ᱡᱟᱛᱮ ᱟᱢ ᱞᱮᱠᱟ ᱟᱨᱚ ᱠᱚ ᱞᱟᱦᱟ ᱦᱮᱡ ᱫᱟᱲᱮᱭᱟᱜ ᱢᱟ, ᱟᱨ ᱱᱚᱣᱟ ᱟᱸᱥ ᱫᱚᱦᱚ ᱦᱩᱭᱩᱜ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱮᱱᱠᱷᱟᱱ ᱢᱩᱪᱟᱹᱫ ᱢᱟᱲᱟᱝ ᱢᱤᱫᱴᱟᱝ ᱟᱢᱟᱜ ᱮᱞᱵᱟᱢ ᱠᱷᱚᱱ ᱢᱤᱫᱴᱟᱝ ᱥᱮᱨᱮᱧ ᱢᱟ ᱟᱸᱡᱚᱢ ᱟᱞᱮ ᱢᱮ᱾ ᱤᱧᱟᱹᱜ ᱮᱞᱵᱟᱢ ᱠᱷᱚᱱ, ᱱᱚᱣᱟ ᱫᱚ ᱵᱷᱤᱰᱤᱭᱳ ᱫᱚ ᱵᱟᱝ ᱠᱚᱨᱟᱣ ᱠᱟᱱᱟ, ᱱᱚᱣᱟ ᱫᱚ ᱨᱮᱠᱚᱨᱰᱤᱝ ᱛᱮ ᱦᱩᱭ ᱠᱟᱱᱟ᱾ ᱛᱚ ᱥᱮᱨᱮᱧ ᱫᱚ ᱯᱟᱞᱮᱱ ᱡᱚᱛᱚ ᱦᱚᱲ ᱜᱮ ᱟᱸᱡᱚᱢ ᱠᱟᱜᱼᱟ ᱠᱚ᱾ ᱚᱱᱟ ᱫᱚ ᱦᱚᱯᱚᱱ ᱵᱟ ᱚᱞ ᱠᱟᱜ ᱛᱟᱞᱮ ᱛᱟᱦᱮᱸᱫ ᱱᱚᱣᱟ ᱫᱚ ᱟᱨ ᱪᱮᱫ᱾ ᱫᱷᱟᱹᱨᱛᱤ ᱨᱮ ᱢᱟᱹᱱᱢᱤ ᱦᱚᱯᱚᱱ ᱨᱮᱛᱮ ᱠᱚᱛᱮ ᱢᱮᱱᱟᱜ ᱟᱠᱟᱫ ᱵᱚᱱ, ᱨᱮᱸᱜᱮᱡ ᱨᱟᱵᱟᱝ ᱜᱩᱜᱩ ᱠᱟᱛᱮ ᱚᱠᱚᱭ ᱧᱮᱞᱮᱫ ᱵᱚᱱ? ᱨᱮᱸᱜᱮᱡ ᱨᱟᱵᱟᱝ ᱜᱩᱜᱩ ᱠᱟᱛᱮ ᱚᱠᱚᱭ ᱧᱮᱞᱮᱫ ᱵᱚᱱ? ᱟᱹᱰᱤ ᱱᱟᱯᱟᱭ᱾ ᱟᱨ ᱰᱚᱜᱚᱨ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱮᱞᱵᱟᱢ ᱥᱮᱨᱮᱧ ᱨᱩᱥᱤᱠᱟ ᱟᱨ ᱥᱟᱱᱛᱟᱲᱤ ᱥᱤᱱᱮᱢᱟ ᱜᱟᱭᱟᱱᱦᱟᱨᱤ ᱰᱚᱜᱚᱨ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱵᱟᱵᱟ, ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ ᱵᱤᱴᱤ? ᱤᱧᱟᱹᱜ ᱚᱞᱚᱜ ᱥᱮᱬᱟ ᱤᱫᱤ ᱠᱟᱛᱮ ᱟᱢᱟᱜ ᱩᱱᱟᱹᱜ ᱵᱷᱟᱹᱵᱤᱛ ᱫᱚ ᱪᱮᱫᱟᱜ? ᱚᱠᱚᱭ ᱟᱯᱟᱛ ᱜᱤᱫᱽᱨᱟᱹᱣᱟᱜ ᱚᱞᱚᱜ ᱞᱟᱹᱜᱤᱫ ᱫᱚ ᱵᱟᱭ ᱵᱷᱟᱹᱵᱤᱛᱚᱜᱼᱟ ᱢᱟᱹᱭ? ᱠᱚᱲᱟ ᱜᱤᱫᱽᱨᱟᱹ ᱠᱷᱟᱱ ᱡᱚᱛᱷᱟᱛ ᱜᱮᱭᱟ, ᱢᱮᱱᱠᱷᱟᱱ ᱠᱩᱲᱤ ᱜᱤᱫᱽᱨᱟᱹ ᱢᱟ ᱦᱚᱲ ᱚᱲᱟᱜ ᱞᱟᱹᱜᱤᱫ᱾ ᱦᱚᱲ ᱫᱚ ᱠᱚᱲᱟ ᱜᱤᱫᱽᱨᱟᱹ, ᱠᱩᱲᱤ ᱜᱤᱫᱽᱨᱟᱹ ᱵᱷᱮᱜᱟᱨ ᱢᱮᱫ ᱛᱮᱠᱚ ᱧᱮᱞ ᱠᱚᱣᱟ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱠᱩᱲᱤ ᱜᱤᱫᱽᱨᱟᱹ ᱦᱚᱸ ᱥᱟᱱᱟᱢ ᱥᱮᱫ ᱛᱮ ᱥᱟᱱᱟᱢ ᱞᱮᱠᱟᱱᱟᱜ ᱟᱹᱭᱫᱟᱹᱨ ᱧᱟᱢ ᱨᱮᱱᱟᱜ ᱦᱚᱠ ᱢᱮᱱᱟᱜ ᱛᱟᱠᱚᱣᱟ᱾ ᱤᱱᱟᱹᱛᱮ ᱤᱧ ᱴᱷᱮᱱ ᱫᱚ ᱵᱷᱮᱜᱟᱨ ᱦᱟᱹᱴᱤᱧ ᱵᱟᱹᱱᱩᱜ᱾ ᱦᱳᱭ, ᱠᱩᱲᱤ ᱜᱤᱫᱽᱨᱟᱹ ᱦᱚᱸ ᱥᱮᱵᱟ ᱡᱚᱛᱚᱱ ᱮᱢ, ᱚᱞᱚᱜ ᱥᱮᱬᱟ ᱨᱮᱱᱟᱜ ᱫᱟᱣ ᱮᱢᱟᱭ ᱢᱮ᱾ ᱥᱟᱱᱟᱢ ᱞᱮᱠᱟᱱᱟᱜ ᱦᱚᱠ ᱮᱢᱟᱭ ᱢᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱟᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱫᱚᱭ ᱞᱟᱹᱭᱟ ᱵᱟᱵᱩᱱᱟᱛᱷ ᱦᱟᱸᱥᱫᱟ ᱟᱨ ᱚᱱᱚᱬᱦᱮ ᱫᱚᱭ ᱚᱬᱦᱮᱭᱟ ᱠᱷᱚᱠᱚᱱ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾